ᱥᱟᱱᱛᱟᱞᱤ NET SET, WB TET, PTET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱡᱟᱦᱟᱸ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱥᱟᱱᱛᱟᱲ ᱟᱨ ᱞᱟᱠᱪᱟᱨ᱾ ᱛᱚ ᱱᱚᱣᱟ ᱫᱚ ᱢᱤᱫᱴᱟᱝ ᱤᱢᱯᱚᱨᱴᱮᱱᱴ ᱴᱚᱯᱤᱠ ᱠᱟᱱᱟ ᱥᱮ ᱥᱟᱛᱟᱢ ᱠᱟᱱᱟ, ᱡᱟᱦᱟᱸ ᱫᱚ ᱞᱟᱠᱪᱟᱨ ᱚᱠᱟ ᱵᱚᱱ ᱢᱮᱛᱟᱜ ᱠᱟᱱᱟ, ᱞᱟᱠᱪᱟᱨ ᱨᱮᱱᱟᱜ ᱚᱠᱟ ᱦᱟᱹᱴᱤᱧ ᱠᱚ ᱢᱮᱱᱟᱜ ᱟᱠᱟᱫᱟ, ᱟᱨ ᱚᱱᱟ ᱦᱟᱹᱴᱤᱧ ᱠᱚ ᱢᱩᱫᱽᱨᱮ ᱚᱠᱟ ᱚᱠᱟ ᱠᱚᱫᱚ ᱚᱠᱟᱴᱟᱜ ᱞᱟᱠᱪᱟᱨ ᱨᱮ ᱯᱟᱲᱟᱜ ᱠᱟᱱᱟ, ᱟᱵᱚ ᱱᱚᱣᱟ ᱵᱚᱱ ᱵᱟᱰᱟᱭᱟ᱾ ᱛᱚ ᱱᱚᱣᱟ ᱵᱷᱤᱰᱤᱭᱳ ᱢᱟᱨᱟᱝ ᱦᱩᱭ ᱫᱟᱲᱮᱭᱟᱜᱼᱟ, ᱛᱚ ᱟᱨ ᱵᱟᱝᱠᱷᱟᱱ ᱱᱚᱣᱟ ᱢᱟᱨᱟᱝ ᱚᱜᱼᱟ, ᱟᱨ ᱦᱩᱰᱤᱧ ᱠᱷᱟᱴᱚ ᱢᱟᱪᱷᱟ ᱛᱮᱫᱚ ᱱᱚᱣᱟ ᱠᱤᱱᱛᱩ ᱵᱟᱝ ᱵᱟᱰᱟᱭᱚᱜᱼᱟ ᱯᱩᱨᱟᱹᱴᱟ ᱫᱚ᱾ ᱛᱚ ᱡᱟᱭᱦᱳᱠ, ᱱᱚᱣᱟ ᱯᱟᱨᱴ ᱯᱟᱨᱴ ᱛᱮᱵᱚᱱ ᱵᱟᱰᱟᱭᱟ ᱡᱮ ᱫᱩᱨᱤᱵᱟᱱ ᱞᱟᱠᱪᱟᱨ, ᱛᱟᱨᱯᱚᱨᱮ ᱯᱟᱨᱴ ᱨᱮ ᱵᱮᱫᱩᱨᱤᱵᱟᱱ ᱞᱟᱠᱪᱟᱨ ᱨᱮᱱᱟᱜ ᱡᱟᱦᱟᱸ ᱥᱟᱛᱟᱢ ᱠᱚᱵᱚᱱ ᱜᱟᱞᱚᱪᱟ᱾ ᱛᱚ ᱯᱳᱭᱞᱳ ᱯᱨᱚᱛᱷᱚᱢ ᱱᱚᱰᱮ ᱵᱚᱱ ᱧᱮᱞ ᱞᱮᱜᱮ ᱥᱟᱱᱛᱟᱲ ᱟᱨ ᱞᱟᱠᱪᱟᱨ᱾ ᱱᱚᱰᱮ ᱞᱟᱹᱭᱫᱟᱭ, ᱪᱮᱫ ᱞᱟᱹᱭᱫᱟ? ᱡᱮ ᱥᱟᱱᱛᱟᱲ ᱠᱚᱣᱟᱜ ᱩᱯᱨᱩᱢ ᱛᱟᱞᱟᱛᱮ ᱡᱟᱹᱛᱤᱭᱟᱱᱟᱜ ᱞᱮᱠᱟᱱᱟᱜ ᱦᱚᱨᱟ ᱢᱮᱱᱟᱜᱼᱟ᱾ ᱚᱱᱟ ᱠᱚ ᱦᱚᱨᱟ ᱨᱮ ᱢᱩᱴᱷᱟᱹᱱ ᱡᱟᱦᱟᱸ ᱛᱤᱱᱟᱹᱜ ᱢᱚᱦᱚᱛ ᱢᱮᱱᱟᱜᱼᱟ, ᱩᱱᱟᱹᱜ ᱜᱮ ᱜᱩᱱ ᱨᱮᱱᱟᱜ ᱦᱚᱸ᱾ ᱥᱟᱱᱛᱟᱲᱟᱜ ᱦᱚᱲᱢᱚ ᱢᱩᱴᱷᱟᱹᱱ, ᱢᱟᱭᱟᱢ ᱨᱚᱝ ᱥᱟᱶᱛᱮ ᱩᱱᱠᱩᱣᱟᱜ ᱠᱟᱹᱢᱤ ᱠᱟᱹᱥᱱᱤ, ᱩᱭᱦᱟᱹᱨ ᱵᱷᱟᱵᱽᱱᱟ ᱮᱢᱟᱱ ᱛᱟᱞᱟ ᱛᱮᱦᱚᱸ ᱩᱱᱠᱩ ᱵᱟᱵᱚᱫ ᱛᱮ ᱵᱟᱰᱟᱭ ᱧᱟᱢᱚᱜᱼᱟ ᱥᱮ ᱥᱚᱫᱚᱨᱚᱜᱼᱟ᱾ ᱢᱤᱫ ᱡᱟᱹᱛᱤ ᱨᱮᱭᱟᱜ ᱡᱟᱹᱛᱤᱭᱟᱹᱨᱤ ᱩᱯᱨᱩᱢ ᱫᱚ ᱚᱱᱟ ᱡᱟᱹᱛᱤ ᱨᱮᱱᱟᱜ ᱞᱟᱹᱭ ᱞᱟᱠᱪᱟᱨ, ᱟᱹᱨᱤᱪᱟᱹᱞᱤ, ᱥᱟᱥᱛᱚᱨ, ᱱᱤᱭᱚᱢ ᱱᱮᱢᱟᱪᱟᱨ, ᱵᱚᱸᱜᱟ ᱵᱩᱨᱩ, ᱥᱟᱥᱚᱱ ᱵᱮᱵᱚᱥᱛᱷᱟ ᱮᱢᱟᱱ ᱛᱟᱞᱟᱛᱮ ᱵᱟᱰᱟᱭᱚᱜᱼᱟ᱾ ᱡᱟᱹᱛᱤᱭᱟᱹᱨᱤ ᱩᱯᱨᱩᱢ ᱫᱚ ᱢᱤᱫ ᱡᱟᱹᱛᱤ ᱨᱮᱱᱟᱜ ᱩᱯᱨᱩᱢ ᱠᱟᱱᱟ, ᱡᱟᱦᱟᱸ ᱫᱚ ᱞᱟᱠᱪᱟᱨ ᱥᱮ ᱞᱟᱹᱭ ᱞᱟᱠᱪᱟᱨ, ᱟᱹᱨᱤᱪᱟᱹᱞᱤ ᱠᱚ ᱥᱮ ᱥᱚᱝᱥᱠᱟᱨ ᱦᱚᱸᱠᱚ ᱢᱮᱛᱟᱜ ᱠᱟᱱᱟ᱾ ᱥᱟᱥᱛᱚ ᱛᱟᱞᱟ ᱛᱮᱜᱮ ᱢᱤᱫ ᱡᱟᱹᱛᱤ ᱨᱮᱭᱟᱜ ᱡᱟᱹᱛᱤᱭᱟᱹᱨᱤ ᱩᱯᱨᱩᱢ ᱫᱚ ᱥᱚᱫᱚᱨᱚᱜᱼᱟ᱾ ᱛᱟᱦᱞᱮ ᱚᱸᱰᱮ ᱪᱮᱫ ᱵᱚᱱ ᱧᱮᱞ ᱠᱮᱫᱟ ᱡᱮ ᱥᱚᱝᱥᱠᱟᱨ ᱥᱮ ᱞᱟᱠᱪᱟᱨ ᱟᱹᱨᱤᱪᱟᱹᱞᱤ ᱥᱮ ᱥᱚᱝᱥᱠᱟᱨ ᱠᱚ ᱢᱮᱛᱟᱜ ᱠᱟᱱᱟ᱾ ᱱᱚᱜᱼᱚ ᱱᱟ ᱡᱟᱦᱟᱸ ᱯᱚᱭᱮᱱᱴ ᱵᱚᱱ ᱞᱟᱹᱭᱫᱟ, ᱞᱟᱠᱪᱟᱨ ᱥᱮ ᱞᱟᱹᱭ ᱞᱟᱠᱪᱟᱨ, ᱟᱹᱨᱤᱪᱟᱹᱞᱤ ᱥᱮ ᱥᱚᱝᱥᱠᱟᱨ ᱠᱚ ᱢᱮᱛᱟᱜ ᱠᱟᱱᱟ᱾ ᱛᱟᱦᱚᱞᱮ ᱱᱚᱰᱮ ᱟᱵᱚ ᱚᱠᱟ ᱠᱚ ᱡᱤᱱᱤᱥ ᱵᱚᱱ ᱵᱟᱰᱟᱭ ᱫᱟᱲᱮᱭᱟᱜ ᱠᱟᱱᱟ ᱥᱚᱝᱥᱠᱟᱨ ᱵᱟ ᱞᱟᱠᱪᱟᱨ ᱛᱟᱞᱟᱛᱮ? ᱛᱟᱦᱚᱞᱮ ᱱᱚᱰᱮ ᱯᱳᱭᱞᱳ ᱠᱷᱚᱱ ᱱᱩᱱᱟᱹᱜ ᱯᱚᱨᱡᱚᱱᱛᱚ ᱡᱩᱫᱤ ᱵᱚᱱ ᱵᱟᱰᱟᱭ, ᱯᱟᱲᱦᱟᱣ ᱠᱟᱛᱮ ᱵᱚᱱ ᱧᱮᱞᱟ, ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱡᱮ ᱞᱟᱠᱪᱟᱨ ᱫᱚ ᱚᱠᱟ ᱞᱮᱠᱟᱱ ᱡᱤᱱᱤᱥ ᱱᱚᱰᱮ ᱟᱵᱚ ᱵᱚᱱ ᱵᱟᱰᱟᱭ ᱧᱟᱢ ᱠᱮᱫᱟ᱾ ᱦᱮᱸ, ᱛᱚ ᱚᱱᱟ ᱛᱟᱞᱟᱛᱮ ᱞᱟᱠᱪᱟᱨ ᱨᱮᱫᱚ ᱚᱠᱟ ᱠᱚ ᱡᱤᱱᱤᱥ ᱛᱟᱦᱮᱱ ᱠᱟᱱᱟ ᱥᱮ ᱚᱠᱟ ᱠᱚ ᱡᱤᱱᱤᱥ ᱢᱮᱥᱟ ᱠᱟᱛᱮᱫ ᱥᱮ ᱢᱤᱫ ᱠᱟᱛᱮᱫ ᱞᱟᱠᱪᱟᱨ ᱵᱚᱱ ᱢᱮᱱ ᱫᱟᱲᱮᱭᱟᱜ ᱠᱟᱱᱟ, ᱱᱚᱣᱟ ᱵᱚᱱ ᱵᱟᱰᱟᱭ ᱠᱮᱫᱟ᱾ ᱤᱱᱟᱹ ᱯᱚᱨᱮ ᱵᱚᱱ ᱧᱮᱞᱟ ᱡᱮ ᱚᱱᱟ ᱵᱟᱠᱷᱨᱟ ᱛᱮ ᱟᱨᱚ ᱪᱮᱫ ᱠᱚ ᱱᱚᱰᱮ ᱢᱮᱱᱟᱜ ᱟᱠᱟᱫᱟ᱾ ᱥᱟᱥᱛᱚᱨ ᱫᱚ ᱱᱚᱝᱠᱟᱱ ᱡᱤᱱᱤᱥ ᱠᱟᱱᱟ ᱡᱟᱦᱟᱸ ᱫᱚ ᱢᱤᱢᱤᱫ ᱡᱟᱹᱛᱤ ᱨᱮ ᱢᱟᱹᱱᱢᱤ ᱡᱚᱱᱚᱢ ᱠᱷᱚᱱ ᱜᱩᱡᱩᱜ ᱦᱟᱹᱵᱤᱡ ᱛᱮᱭᱟᱜ ᱡᱚᱛᱚ ᱞᱮᱠᱟᱱᱟᱜ ᱢᱤᱫ ᱦᱚᱨᱛᱮ ᱩᱭᱦᱟᱹᱨ ᱟᱨ ᱠᱟᱹᱢᱤ ᱥᱚᱫᱚᱨᱚᱜᱼᱟ᱾ ᱛᱚ ᱱᱚᱣᱟ ᱫᱚ ᱢᱤᱫᱴᱟᱝ ᱡᱟᱹᱛᱤ ᱨᱮᱱᱟᱜ ᱵᱳᱭᱥᱤᱥᱴᱚ ᱠᱟᱱᱟ ᱡᱮ ᱚᱱᱟ ᱡᱟᱹᱛᱤ ᱨᱮᱱ ᱡᱟᱦᱟᱸ ᱛᱤᱱᱟᱹᱜ ᱦᱚᱲ ᱥᱮ ᱢᱟᱹᱱᱢᱤ ᱢᱮᱱᱟᱜ ᱟᱠᱟᱫ ᱠᱚᱣᱟ, ᱠᱤᱱᱛᱩ ᱚᱱᱟ ᱨᱮᱱᱟᱜ ᱥᱚᱝᱥᱠᱟᱨ ᱫᱚᱠᱚ ᱢᱟᱱᱟᱣᱟ, ᱢᱮᱱᱫᱚ ᱡᱟᱱᱟᱢ ᱠᱷᱚᱱ ᱜᱩᱡᱩᱜ ᱫᱷᱟᱹᱵᱤᱡ᱾ ᱛᱚᱵᱮ ᱮᱸᱰᱮᱠᱷᱟᱱ ᱚᱱᱟ ᱡᱟᱹᱛᱤ ᱨᱮᱱᱟᱜ ᱡᱟᱦᱟᱸ ᱥᱚᱝᱥᱠᱟᱨ ᱥᱮ ᱟᱹᱨᱤᱪᱟᱹᱞᱤ ᱥᱮ ᱞᱟᱠᱪᱟᱨ ᱵᱚᱱ ᱢᱮᱛᱟᱜ ᱠᱟᱱᱟ, ᱚᱱᱟ ᱡᱤᱭᱟᱹᱲ ᱛᱟᱦᱮᱸ ᱫᱟᱲᱮᱭᱟᱜᱼᱟ᱾ ᱡᱟᱦᱟᱸ ᱡᱟᱹᱛᱤ ᱨᱮᱭᱟᱜ ᱜᱮ ᱞᱟᱠᱪᱟᱨ ᱨᱮᱱᱟᱜ ᱡᱤᱱᱤᱥ ᱫᱚ ᱵᱟᱨ ᱞᱮᱠᱟᱛᱮ ᱥᱚᱫᱚᱨᱚᱜᱼᱟ᱾ ᱢᱤᱫ ᱫᱚ ᱫᱩᱨᱤᱵᱽ ᱟᱱᱟᱜ ᱞᱟᱠᱪᱟᱨ ᱟᱨ ᱫᱚᱥᱟᱨ ᱫᱚ ᱵᱮᱫᱩᱨᱤᱵᱽ ᱟᱱᱟᱜ ᱞᱟᱠᱪᱟᱨ᱾ ᱛᱚ ᱱᱚᱣᱟ ᱞᱮᱠᱟᱛᱮ ᱟᱵᱚ ᱞᱟᱠᱪᱟᱨ ᱨᱮᱱᱟᱜ ᱡᱟᱦᱟᱸ ᱦᱟᱹᱴᱤᱧ ᱵᱟᱨᱭᱟ ᱵᱚᱱ ᱧᱟᱢ ᱠᱮᱫᱟ, ᱫᱩᱨᱤᱵᱽ ᱟᱱᱟᱜ ᱞᱟᱠᱪᱟᱨ ᱟᱨ ᱫᱚᱥᱟᱨ ᱫᱚ ᱦᱩᱭᱩᱜ ᱠᱟᱱᱟ ᱵᱮᱫᱩᱨᱤᱵᱽ ᱟᱱᱟᱜ ᱞᱟᱠᱪᱟᱨ᱾ ᱥᱟᱱᱛᱟᱲ ᱡᱟᱹᱛᱤᱭᱟᱜ ᱩᱯᱨᱩᱢ ᱦᱚᱸ ᱞᱟᱠᱪᱟᱨ ᱛᱟᱞᱟᱛᱮ ᱧᱮᱞ ᱞᱮᱠᱷᱟᱱ ᱱᱚᱣᱟ ᱠᱤᱱ ᱵᱟᱱᱟᱨ ᱞᱟᱠᱪᱟᱨ ᱛᱟᱞᱟᱛᱮ ᱧᱮᱞ ᱧᱟᱢᱚᱜᱼᱟ᱾ ᱛᱚ ᱱᱚᱰᱮ ᱢᱤᱫᱴᱟᱝ ᱡᱟᱦᱟᱸ ᱞᱟᱠᱪᱟᱨ ᱥᱮ ᱢᱤᱫᱴᱟᱝ ᱡᱟᱹᱛᱤᱭᱟᱜ ᱩᱯᱨᱩᱢ ᱡᱟᱦᱟᱸ ᱫᱚᱵᱚᱱ ᱵᱟᱰᱟᱭ ᱧᱟᱢ ᱫᱟᱲᱮᱭᱟᱜᱼᱟ, ᱞᱟᱦᱟ ᱯᱚᱭᱮᱱᱴ ᱨᱮᱵᱚᱱ ᱜᱟᱞᱢᱟᱨᱟᱣ ᱠᱮᱫᱟ᱾ ᱛᱚ ᱱᱤᱛᱚᱜ ᱫᱚᱵᱚᱱ ᱧᱮᱞᱟ ᱡᱮ ᱫᱩᱨᱤᱵᱽ ᱟᱱᱟᱜ ᱞᱟᱠᱪᱟᱨ ᱢᱮᱱᱛᱮ ᱫᱚ ᱚᱠᱟ ᱞᱮᱠᱟᱱᱟᱜ ᱠᱟᱱᱟ ᱟᱨ ᱫᱩᱨᱤᱵᱽ ᱟᱱᱟᱜ ᱞᱟᱠᱪᱟᱨ ᱨᱮ ᱚᱠᱟ ᱠᱚ ᱡᱤᱱᱤᱥ ᱠᱚ ᱞᱟᱹᱭᱚᱜ ᱠᱟᱱᱟ ᱡᱮ ᱱᱚᱣᱟ ᱫᱚ ᱫᱩᱨᱤᱵᱽ ᱟᱱᱟᱜ ᱞᱟᱠᱪᱟᱨ᱾ ᱛᱚ ᱱᱚᱰᱮ ᱛᱟᱞᱟᱨᱮ ᱫᱩᱨᱤᱵᱽ ᱟᱱᱟᱜ ᱞᱟᱠᱪᱟᱨ ᱢᱮᱱᱫᱚ ᱡᱟᱦᱟᱸ ᱫᱚ ᱞᱟᱹᱠᱛᱤ ᱥᱮ ᱫᱩᱨᱤᱵᱽ ᱟᱨ ᱵᱮᱫᱩᱨᱤᱵᱽ᱾ ᱢᱟᱱᱮ ᱡᱟᱦᱟᱱ ᱠᱚ ᱡᱤᱱᱤᱥ ᱞᱟᱹᱠᱛᱤᱭᱟᱱᱟᱜ ᱠᱟᱱᱟ, ᱚᱱᱟ ᱠᱚᱫᱚ ᱫᱩᱨᱤᱵᱟᱱ ᱞᱟᱠᱪᱟᱨ ᱵᱚᱱ ᱢᱮᱛᱟᱜ ᱠᱟᱱᱟ᱾ ᱢᱮᱱᱫᱚ ᱚᱱᱟ ᱨᱮᱱᱟᱜ ᱮᱱᱮᱢ ᱥᱮ ᱮᱱᱮᱢ ᱟᱹᱰᱤ ᱡᱟᱹᱥᱛᱤ ᱢᱮᱱᱟᱜ ᱟᱠᱟᱫᱟ᱾ ᱟᱨ ᱵᱮᱫᱩᱨᱤᱵᱟᱱ ᱞᱟᱠᱪᱟᱨ ᱨᱮᱫᱚ ᱚᱱᱠᱟ ᱡᱩᱫᱤ ᱵᱚᱱ ᱞᱟᱹᱭᱟ, ᱛᱚ ᱚᱱᱟ ᱨᱮᱱᱟᱜ ᱫᱚ ᱠᱚᱢ ᱮᱱᱮᱢ ᱢᱮᱱᱟᱜ ᱞᱮᱠᱟ ᱞᱟᱹᱭ ᱜᱟᱱᱚᱜᱼᱟ᱾ ᱛᱚ ᱫᱩᱨᱤᱵᱟᱱ ᱞᱟᱠᱪᱟᱨ ᱨᱮᱵᱚᱱ ᱧᱮᱞ ᱞᱮᱜᱮ ᱪᱮᱫ ᱮ ᱢᱮᱱᱮᱫ ᱠᱟᱱᱟ᱾ ᱥᱟᱱᱛᱟᱲ ᱫᱚ ᱵᱷᱟᱨᱚᱛ ᱫᱤᱥᱚᱢ ᱨᱮᱱ ᱢᱟᱨᱮ ᱡᱟᱹᱛᱤ ᱠᱟᱱᱟ ᱠᱚ᱾ ᱱᱩᱠᱩᱣᱟᱜ ᱫᱚ ᱟᱠᱚᱣᱟᱜ ᱥᱟᱶᱛᱟ, ᱫᱷᱚᱨᱚᱢ, ᱞᱟᱠᱪᱟᱨ, ᱥᱟᱥᱚᱱ ᱵᱮᱵᱚᱥᱛᱟ, ᱯᱟᱹᱨᱥᱤ, ᱪᱤᱠᱤ ᱟᱨ ᱥᱟᱶᱦᱮᱫ ᱡᱚᱛᱚ ᱜᱮ ᱢᱮᱱᱟᱜ ᱛᱟᱠᱚᱣᱟ᱾ ᱱᱚᱣᱟ ᱫᱚ ᱥᱟᱱᱛᱟᱲᱟᱜ ᱵᱚᱱ ᱢᱮᱱ ᱠᱮᱫᱟ, ᱛᱚ ᱱᱚᱣᱟ ᱠᱚ ᱟᱵᱚᱣᱟᱜ ᱥᱟᱱᱟᱢᱟᱜ ᱜᱮ ᱢᱮᱱᱟᱜ ᱟᱠᱟᱫᱟ᱾ ᱦᱮᱸ, ᱚᱱᱟᱛᱮ ᱱᱩᱠᱩ ᱫᱚ ᱪᱮᱛᱟᱱ ᱜᱟᱛᱟᱠ ᱨᱮᱱ ᱡᱟᱹᱛ ᱠᱚ, ᱡᱟᱹᱛ ᱠᱟᱱ ᱜᱮᱭᱟ ᱠᱚ᱾ ᱡᱚᱢ ᱧᱩ ᱦᱚᱨᱚᱜ ᱵᱟᱸᱫᱮ ᱛᱮ ᱱᱤᱫᱷᱟᱹᱱ ᱠᱚ ᱧᱮᱞᱚᱜ ᱨᱮᱦᱚᱸ ᱥᱟᱶᱛᱟ ᱫᱚ ᱛᱟᱠᱚ ᱟᱹᱰᱤ ᱜᱮ ᱠᱤᱥᱟᱹᱲᱟ᱾ ᱛᱚ ᱱᱚᱰᱮ ᱟᱵᱚᱣᱟᱜ ᱡᱟᱦᱟᱸ ᱢᱤᱫᱴᱟᱝ ᱵᱳᱭᱥᱤᱥᱴᱚ ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱡᱚᱢ ᱧᱩ ᱦᱚᱨᱚᱜ ᱵᱟᱸᱫᱮ ᱛᱮᱵᱚᱱ ᱱᱤᱫᱷᱟᱹᱱ ᱜᱮ ᱨᱮᱦᱚᱸ ᱟᱵᱚ ᱚᱱᱠᱟᱱᱟᱜ ᱵᱟᱵᱚᱱ ᱡᱚᱢ ᱧᱩᱭᱟ ᱥᱮ ᱚᱱᱠᱟᱱᱟᱜ ᱦᱚᱨᱚᱜ ᱵᱟᱸᱫᱮ ᱟᱵᱚ ᱵᱟᱵᱚᱱ ᱦᱚᱨᱚᱜ ᱵᱟᱸᱫᱮᱭᱟ, ᱡᱟᱦᱟᱸ ᱛᱟᱞᱟᱛᱮ ᱟᱵᱚ ᱪᱤᱠᱟᱹ ᱨᱮᱸᱜᱮᱡ ᱥᱮ ᱱᱤᱫᱷᱟᱹᱱ ᱦᱚᱲ ᱢᱮᱱᱛᱮ ᱠᱚ ᱞᱮᱠᱷᱟᱭᱮᱫ ᱵᱚᱱᱟ ᱮᱴᱟᱜ ᱡᱟᱹᱛᱤ ᱠᱚ᱾ ᱠᱤᱱᱛᱩ ᱱᱚᱰᱮ ᱪᱮᱫ ᱞᱮᱫᱟ ᱡᱮ ᱟᱵᱚᱣᱟᱜ ᱡᱟᱦᱟᱸ ᱥᱟᱶᱦᱮᱫ, ᱛᱚ ᱚᱱᱟ ᱫᱚ ᱠᱤᱱᱛᱩ ᱥᱮ ᱥᱟᱶᱛᱟ ᱟᱹᱰᱤ ᱠᱮᱴᱮᱡ ᱟᱱᱟᱜ ᱜᱮᱭᱟ᱾ ᱟᱫᱚ ᱚᱱᱟ ᱫᱚ ᱚᱠᱟ ᱞᱮᱠᱟ? ᱱᱩᱠᱩᱣᱟᱜ ᱥᱟᱶᱛᱟ ᱨᱮᱭᱟᱜ ᱞᱟᱠᱪᱟᱨ, ᱫᱷᱚᱨᱚᱢ ᱟᱨ ᱞᱮᱠ ᱵᱷᱮᱠ ᱠᱟᱹᱢᱤ ᱦᱚᱨᱟ ᱟᱹᱰᱤ ᱜᱮ ᱱᱤᱨᱚᱲᱟ᱾ ᱟᱹᱰᱤ ᱜᱮ ᱱᱤᱨᱚᱲᱟ ᱢᱮᱱᱫᱚ ᱮᱴᱟᱜ ᱡᱟᱹᱛᱤ ᱠᱚᱣᱟᱜ ᱥᱟᱶᱛᱟ ᱥᱮ ᱞᱮᱠ ᱵᱷᱮᱠ ᱟᱹᱨᱤᱪᱟᱹᱞᱤ ᱥᱮ ᱠᱟᱹᱢᱤ ᱨᱮᱱᱟᱜ ᱡᱟᱦᱟᱸ ᱦᱚᱨᱟ, ᱚᱱᱟ ᱫᱚ ᱮᱴᱟᱜ ᱡᱟᱹᱛᱤ ᱠᱷᱚᱱᱟᱜ ᱡᱩᱫᱟᱹ ᱜᱮᱭᱟ᱾ ᱢᱮᱱᱫᱚ ᱡᱩᱫᱟᱹ ᱢᱮᱱᱫᱚ ᱱᱤᱨᱚᱲ, ᱢᱟᱱᱮ ᱯᱚᱨᱤᱥᱠᱟᱨ ᱯᱚᱨᱤᱪᱪᱷᱚᱱᱱᱚ ᱵᱟ ᱱᱤᱨᱢᱚᱞ ᱡᱟᱦᱟᱸ ᱠᱚ ᱢᱮᱛᱟᱜ ᱠᱟᱱᱟ ᱵᱟᱝᱞᱟᱛᱮ, ᱚᱱᱟᱜᱮ ᱱᱤᱨᱚᱲ ᱫᱚ᱾ ᱱᱩᱠᱩᱣᱟᱜ ᱡᱤᱭᱚᱱ ᱠᱷᱟᱸᱰᱟᱣ ᱨᱮ ᱟᱹᱰᱤ ᱞᱮᱠᱟᱱ ᱫᱩᱨᱤᱵᱽ ᱟᱱᱟᱜ ᱡᱤᱱᱤᱥ ᱠᱚ ᱵᱮᱣᱦᱟᱨ ᱨᱮᱠᱚ ᱟᱹᱜᱩᱭᱟ᱾ ᱱᱩᱠᱩ ᱫᱚ ᱟᱠᱚᱣᱟᱜ ᱡᱟᱦᱟᱸ ᱵᱮᱱᱟᱣ ᱡᱤᱱᱤᱥ ᱛᱮᱜᱮ ᱟᱠᱚᱣᱟᱜ ᱠᱟᱹᱢᱤ ᱫᱚᱠᱚ ᱥᱤᱜᱤᱞᱮᱫ ᱛᱟᱦᱮᱸ ᱠᱟᱱᱟ᱾ ᱱᱚᱣᱟ ᱫᱩᱨᱤᱵᱽ ᱟᱱᱟᱜ ᱡᱤᱱᱤᱥ ᱠᱚᱫᱚ ᱟᱡᱛᱮ ᱥᱤᱨᱡᱚᱱ ᱟᱱᱟᱜ ᱟᱨ ᱢᱟᱹᱱᱢᱤ ᱥᱤᱨᱡᱚᱱ ᱟᱱᱟᱜ ᱵᱟᱱᱟᱨ ᱜᱮ ᱠᱟᱱᱟ᱾ ᱱᱩᱠᱩ ᱡᱟᱦᱟᱸ ᱫᱩᱨᱤᱵᱽ ᱟᱱᱟᱜ ᱡᱤᱱᱤᱥ ᱠᱚ ᱟᱠᱚᱣᱟᱜ ᱡᱤᱭᱚᱱ ᱨᱮᱠᱚ ᱵᱮᱵᱚᱦᱟᱨ ᱟᱠᱟᱫ, ᱵᱮᱵᱚᱦᱟᱨ ᱨᱮᱠᱚ ᱟᱹᱜᱩᱭᱟ, ᱚᱱᱟ ᱠᱚᱫᱚ ᱞᱟᱛᱟᱨ ᱨᱮ ᱚᱞ ᱮᱱᱟ᱾ ᱛᱚ ᱱᱚᱜᱼᱚᱭ ᱱᱚᱰᱮ ᱡᱟᱦᱟᱸᱭ ᱞᱟᱹᱭᱫᱟ ᱵᱮᱵᱚᱦᱟᱨ ᱨᱮᱱᱟᱜ ᱡᱤᱱᱤᱥ, ᱢᱮᱱᱫᱚ ᱫᱤᱱᱟᱹᱢ ᱫᱤᱱ ᱡᱤᱭᱚᱱ ᱨᱮ ᱢᱟᱹᱱᱢᱤᱭᱟᱜ ᱠᱟᱹᱢᱤ ᱨᱮ ᱚᱱᱟ ᱫᱩᱨᱤᱵᱽ ᱠᱚᱫᱚ ᱞᱟᱹᱠᱛᱤᱭᱟᱱᱟᱜ ᱞᱮᱠᱟᱛᱮ ᱞᱟᱜᱟᱜ ᱠᱟᱱᱟ᱾ ᱛᱚ ᱚᱱᱟᱜᱮ, ᱚᱱᱟᱛᱮ ᱱᱚᱣᱟ ᱠᱚ ᱫᱩᱨᱤᱵᱽ ᱫᱚᱠᱚ ᱢᱮᱛᱟᱜ ᱠᱟᱱᱟ ᱫᱩᱨᱤᱵᱟᱱ ᱞᱟᱠᱪᱟᱨ᱾ ᱛᱚ ᱫᱩᱨᱤᱵᱟᱱ ᱞᱟᱠᱪᱟᱨ ᱨᱮ ᱯᱨᱚᱛᱷᱚᱢ ᱡᱟᱦᱟᱸ ᱢᱮᱱᱟᱜ ᱟᱠᱟᱫᱟ ᱛᱟᱦᱮᱱ ᱴᱷᱟᱶ, ᱢᱮᱱᱫᱚ ᱚᱲᱟᱜ ᱫᱩᱣᱟᱹᱨ᱾ ᱱᱚᱣᱟ ᱫᱚ ᱠᱤᱱᱛᱩ ᱢᱤᱫᱴᱟᱝ ᱢᱟᱹᱱᱢᱤ ᱞᱮᱠᱟᱛᱮ ᱢᱤᱫᱴᱟᱝ ᱡᱟᱹᱛᱤᱭᱟᱜ, ᱡᱟᱹᱛᱤ ᱦᱚᱸ ᱚᱱᱠᱟ ᱜᱤᱨᱟᱹᱵᱟᱹᱥᱤ ᱠᱟᱛᱮ ᱚᱲᱟᱜ ᱫᱩᱣᱟᱹᱨ ᱫᱚ ᱠᱤᱱᱛᱩ ᱯᱳᱭᱞᱳ ᱢᱟᱥᱴ ᱫᱚᱨᱠᱟᱨ ᱠᱟᱱᱟ᱾ ᱟᱨ ᱵᱟᱝᱠᱷᱟᱱ ᱩᱱᱤ ᱚᱠᱟᱨᱮ ᱛᱟᱦᱮᱱᱟᱭ ᱵᱟᱭ ᱛᱟᱦᱮᱱᱟ, ᱚᱱᱟ ᱨᱮᱱᱟᱜ ᱢᱤᱫᱴᱟᱝ ᱪᱤᱱᱛᱟᱹ ᱵᱷᱟᱵᱽᱱᱟ ᱛᱟᱦᱮᱱ ᱛᱟᱦᱮᱸᱫ᱾ ᱠᱤᱱᱛᱩ ᱥᱮᱫᱟᱭ ᱫᱚ ᱵᱤᱨ ᱨᱮ ᱢᱟᱹᱱᱢᱤ ᱠᱚ ᱛᱟᱦᱮᱱ ᱠᱟᱱ ᱛᱟᱦᱮᱸᱫ, ᱵᱤᱨ ᱨᱮ ᱜᱤᱨᱟᱹᱵᱟᱹᱥᱤ ᱠᱟᱛᱮᱫ᱾ ᱠᱤᱱᱛᱩ ᱫᱷᱤᱨᱮ ᱫᱷᱤᱨᱮ ᱛᱮ ᱡᱟᱦᱟᱸ ᱫᱚ ᱥᱚᱥᱱᱚᱜ ᱨᱮᱱᱟᱜ ᱟᱹᱨᱩ ᱯᱷᱮᱨᱟᱣ ᱛᱟᱞᱟᱛᱮ ᱱᱚᱣᱟ ᱱᱤᱛ ᱚᱠᱛᱚ ᱫᱚ ᱠᱤᱱᱛᱩ ᱞᱟᱦᱟᱱᱛᱤ ᱰᱟᱦᱟᱨ ᱥᱮᱫ ᱰᱟᱨᱦᱟᱣ ᱪᱟᱞᱟᱜ ᱠᱟᱱᱟ᱾ ᱛᱚᱠᱷᱚᱱ ᱡᱩᱫᱤ ᱵᱚᱱ ᱧᱮᱞᱟ ᱡᱮ ᱱᱚᱰᱮ ᱵᱚᱱ ᱯᱟᱲᱦᱟᱣ ᱞᱮᱱᱜᱮ, ᱛᱟᱨᱯᱚᱨᱮ ᱵᱚᱱ ᱜᱟᱞᱚᱪᱟ᱾ ᱛᱚ ᱢᱟᱹᱱᱢᱤ ᱫᱚ ᱥᱟᱶᱛᱟ ᱨᱮ ᱛᱟᱦᱮᱱ ᱡᱤᱵᱽ ᱠᱟᱱᱟ ᱠᱚ᱾ ᱢᱮᱱᱫᱚ ᱟᱵᱚ ᱫᱚᱵᱚᱱ ᱵᱟᱰᱟᱭ ᱠᱟᱫᱟ ᱡᱮ ᱢᱟᱹᱱᱢᱤ ᱫᱚ ᱥᱮ ᱢᱟᱱᱩᱥ ᱫᱚ ᱥᱚᱢᱟᱡᱽ ᱵᱚᱫᱽᱫᱷᱚ ᱡᱤᱵᱽ ᱠᱟᱱᱟ ᱠᱚ᱾ ᱱᱚᱰᱮ ᱚᱱᱟ ᱠᱟᱛᱷᱟ ᱜᱮ ᱞᱟᱹᱭᱫᱟᱭ, ᱢᱟᱹᱱᱢᱤ ᱫᱚ ᱥᱟᱶᱛᱟ ᱨᱮᱱ ᱛᱟᱦᱮᱱ ᱡᱤᱵᱽ ᱠᱟᱱᱟ ᱠᱚ᱾ ᱚᱱᱟ ᱞᱮᱠᱟᱛᱮ ᱱᱩᱠᱩ ᱫᱚ ᱥᱟᱶᱛᱟ ᱛᱟᱞᱟ ᱨᱮᱠᱚ ᱛᱟᱦᱮᱱᱟ᱾ ᱚᱱᱠᱟᱜᱮ ᱥᱟᱱᱛᱟᱲ ᱠᱚᱣᱟᱜ ᱦᱚᱸ ᱥᱟᱶᱛᱟ ᱢᱮᱱᱟᱜ ᱛᱟᱠᱚᱣᱟ᱾ ᱥᱟᱶᱛᱟ ᱛᱟᱞᱟᱨᱮ ᱚᱲᱟᱜ ᱫᱩᱣᱟᱹᱨ ᱵᱮᱱᱟᱣ ᱠᱟᱛᱮᱫ ᱠᱚ ᱜᱤᱨᱟᱹᱵᱟᱥ ᱟᱠᱟᱱᱟ᱾ ᱱᱩᱠᱩ ᱡᱟᱦᱟᱸ ᱨᱮ ᱜᱤᱨᱟᱹᱵᱟᱥ ᱠᱟᱛᱮᱫ ᱥᱟᱶᱛᱮ ᱠᱚ ᱛᱟᱦᱮᱱ ᱠᱟᱱᱟ, ᱚᱱᱟ ᱫᱚ ᱟᱹᱛᱩ ᱠᱚ ᱢᱮᱛᱟᱜ ᱠᱟᱱᱟ᱾ ᱟᱹᱛᱩ ᱫᱚ ᱡᱤᱞᱤᱧ ᱛᱮ, ᱪᱮᱛᱟᱱ ᱞᱟᱛᱟᱨ ᱛᱮ, ᱟᱨ ᱵᱟᱝᱠᱷᱟᱱ ᱪᱷᱟᱰᱟ ᱪᱷᱟᱰᱟ ᱴᱚᱞᱟ ᱛᱟᱦᱮᱱ ᱛᱟᱠᱚᱣᱟ᱾ ᱴᱚᱞᱟ᱾ ᱚᱲᱟᱜ ᱫᱚ ᱦᱚᱨ ᱠᱷᱚᱱ ᱵᱟᱱᱟᱨ ᱯᱟᱦᱴᱟ ᱛᱮ ᱛᱟᱦᱮᱱᱟ, ᱚᱱᱟ ᱦᱚᱨ ᱫᱚ ᱠᱩᱞᱦᱤ ᱠᱚ ᱢᱮᱛᱟᱜ ᱠᱟᱱᱟ᱾ ᱛᱚ ᱱᱚᱣᱟ ᱢᱤᱫᱴᱟᱝ ᱢᱟᱨᱟᱝ ᱵᱳᱭᱥᱤᱥᱴᱚ ᱠᱟᱱᱟ ᱡᱮ ᱢᱤᱫᱴᱟᱝ ᱟᱛᱳ ᱥᱮ ᱚᱠᱟ ᱞᱮᱠᱟ ᱜᱚᱲᱦᱚᱱ ᱪᱤᱛᱟᱹᱨ ᱱᱚᱰᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱚᱲᱟᱜ ᱫᱚ ᱦᱚᱨ ᱠᱷᱚᱱ ᱵᱟᱱᱟᱨ ᱯᱟᱦᱴᱟ ᱨᱮ ᱛᱟᱦᱮᱱᱟ ᱟᱨ ᱚᱱᱟ ᱦᱚᱨ ᱫᱚ ᱠᱩᱞᱦᱤ ᱠᱚ ᱢᱮᱛᱟᱜ ᱠᱟᱱᱟ᱾ ᱠᱩᱞᱦᱤ ᱡᱟᱦᱟᱸ ᱛᱮ ᱦᱚᱨ ᱛᱮ ᱦᱚᱲ ᱠᱚ ᱦᱤᱡᱩᱜ ᱪᱟᱞᱟᱜᱼᱟ᱾ ᱱᱩᱠᱩᱣᱟᱜ ᱚᱲᱟᱜ ᱫᱩᱣᱟᱹᱨ ᱨᱮᱭᱟᱜ ᱢᱤᱫ ᱟᱞᱟᱫᱟ ᱜᱚᱲᱦᱚᱱ ᱢᱮᱱᱟᱜ ᱟᱠᱟᱫᱟ᱾ ᱱᱩᱠᱩᱣᱟᱜ ᱚᱲᱟᱜ ᱫᱚ ᱡᱤᱞᱤᱧ ᱫᱚ ᱡᱟᱹᱥᱛᱤ ᱜᱮᱭᱟ, ᱚᱥᱟᱨ ᱫᱚ ᱠᱚᱢ ᱜᱮᱭᱟ᱾ ᱟᱫᱚᱢ ᱠᱚᱫᱚ ᱠᱩᱞᱦᱤ ᱥᱮᱫ ᱠᱚ ᱨᱟᱪᱟᱭᱟ, ᱟᱫᱚᱢ ᱠᱚᱫᱚ ᱠᱩᱞᱦᱤ ᱠᱷᱚᱱ ᱵᱷᱤᱛᱟᱹᱨ ᱯᱟᱦᱴᱟ ᱠᱚ ᱨᱟᱪᱟᱭᱟ ᱟᱨ ᱟᱫᱚᱢ ᱠᱤᱥᱟᱹᱬ ᱦᱚᱲ ᱠᱚᱫᱚ ᱯᱩᱱ ᱠᱚᱬ ᱚᱲᱟᱜ ᱠᱚ ᱵᱮᱱᱟᱣ ᱛᱮ ᱛᱟᱞᱟ ᱨᱮᱠᱚ ᱨᱟᱪᱟᱭᱟ᱾ ᱛᱚ ᱱᱚᱜᱼᱚᱭ ᱡᱮ ᱢᱤᱫᱴᱟᱝ ᱚᱲᱟᱜ ᱜᱚᱲᱦᱚᱱ ᱨᱮᱱᱟᱜ ᱡᱟᱦᱟᱸ ᱵᱳᱭᱥᱤᱥᱴᱚ ᱥᱮ ᱪᱤᱛᱟᱹᱨ ᱵᱚᱱ ᱧᱟᱢ ᱠᱮᱫᱟ, ᱱᱚᱣᱟ ᱫᱚ ᱥᱟᱱᱛᱟᱲ ᱠᱚᱣᱟᱜ ᱡᱟᱦᱟᱸ ᱪᱤᱛᱟᱹᱨ ᱥᱮ ᱩᱱᱠᱩᱣᱟᱜ ᱚᱠᱟ ᱞᱮᱠᱟᱛᱮ ᱟᱠᱚᱣᱟᱜ ᱚᱲᱟᱜ ᱠᱚ ᱵᱮᱱᱟᱣᱟ, ᱟᱛᱳ ᱠᱚ ᱵᱮᱱᱟᱣ ᱮᱫᱟ, ᱠᱩᱞᱦᱤ ᱠᱚ ᱵᱮᱱᱟᱣ ᱮᱫᱟ, ᱟᱠᱚᱣᱟᱜ ᱚᱲᱟᱜ ᱫᱩᱣᱟᱹᱨ ᱚᱠᱟ ᱥᱮᱫ ᱠᱚ ᱨᱟᱪᱟᱭᱟ, ᱚᱠᱟ ᱥᱮᱫ ᱠᱚ ᱫᱩᱣᱟᱹᱨᱟ, ᱚᱱᱟ ᱦᱚᱸ ᱱᱚᱰᱮ ᱠᱤᱱᱛᱩ ᱟᱹᱰᱤ ᱢᱤᱫᱴᱟᱝ ᱵᱳᱭᱥᱤᱥᱴᱚ ᱵᱚᱱ ᱧᱮᱞ ᱫᱟᱲᱮᱭᱟᱜ ᱠᱟᱱᱟ᱾ ᱪᱷᱟᱴᱠᱟ ᱫᱚ ᱡᱷᱚᱛᱚ ᱦᱚᱲᱟᱜ ᱜᱮ ᱠᱩᱞᱦᱤ ᱯᱟᱦᱴᱟ ᱛᱟᱦᱮᱱ ᱛᱟᱠᱚᱣᱟ᱾ ᱪᱷᱟᱴᱠᱟ, ᱱᱚᱜᱼᱚᱭ ᱡᱮ ᱟᱵᱚ ᱥᱮᱨᱮᱧ ᱠᱚᱨᱮ ᱵᱚᱱ ᱟᱸᱡᱚᱢ ᱵᱟᱲᱟᱭᱟ, ᱪᱷᱟᱴᱠᱟ ᱨᱮᱠᱚ ᱛᱤᱸᱜᱩ ᱟᱠᱟᱱ ᱡᱟᱦᱟᱸᱭ ᱜᱮ᱾ ᱛᱚ ᱪᱷᱟᱴᱠᱟ ᱫᱚ ᱚᱠᱟᱴᱟᱜ ᱵᱚᱱ ᱢᱮᱛᱟᱜ ᱠᱟᱱᱟ? ᱡᱟᱦᱟᱸ ᱫᱚ ᱠᱩᱞᱦᱤ ᱫᱷᱟᱨᱮ ᱨᱮᱱᱟᱜ ᱡᱟᱦᱟᱸ ᱫᱚ ᱥᱟᱢᱟᱱᱱᱚ ᱴᱷᱟᱶ ᱛᱟᱦᱮᱱᱟ ᱥᱮ ᱡᱟᱭᱜᱟ ᱛᱟᱦᱮᱱᱟ, ᱚᱱᱟᱜᱮ ᱚᱲᱟᱜ ᱨᱮᱱᱟᱜ ᱯᱟᱥᱴᱟ ᱜᱮ ᱡᱟᱦᱟᱸ ᱡᱟᱭᱜᱟ ᱛᱟᱦᱮᱱᱟ, ᱚᱱᱟᱜᱮ ᱪᱷᱟᱴᱠᱟ ᱠᱚ ᱢᱮᱛᱟᱜ ᱠᱟᱱᱟ᱾ ᱚᱲᱟᱜ ᱵᱮᱱᱟᱣ ᱞᱟᱹᱜᱤᱫ ᱛᱮ ᱢᱟᱲᱟᱝ ᱡᱷᱩᱞᱤ ᱜᱟᱰᱞᱟᱜ ᱠᱚ ᱞᱟᱭᱟ᱾ ᱢᱮᱱᱫᱚ ᱡᱟᱦᱟᱸ ᱫᱚ ᱥᱳᱯ ᱵᱚᱱ ᱢᱮᱛᱟᱜ ᱠᱟᱱᱟ ᱟᱵᱚ ᱥᱚᱡᱷᱮ ᱠᱟᱛᱷᱟ ᱛᱮ ᱥᱳᱯ, ᱢᱟᱨᱟᱝ ᱡᱷᱩᱞᱤ ᱜᱟᱰᱟ ᱠᱚ ᱞᱟᱭᱟ᱾ ᱢᱮᱱᱫᱚ ᱡᱟᱦᱟᱸ ᱫᱚ ᱠᱟᱸᱛ ᱠᱚ ᱨᱟᱠᱟᱵᱟ, ᱚᱱᱟ ᱜᱟᱰᱟ ᱫᱚ ᱞᱟ ᱫᱚᱨᱠᱟᱨ ᱠᱟᱱᱟ᱾ ᱚᱱᱟ ᱡᱷᱩᱞᱤ ᱜᱟᱰᱟ ᱞᱟᱜ ᱫᱚ ᱦᱟᱥᱟ, ᱜᱟᱨᱟ ᱟᱨ ᱫᱷᱤᱨᱤ ᱛᱮᱠᱚ ᱯᱮᱨᱮᱡᱟ᱾ ᱚᱸᱰᱮ ᱠᱷᱚᱱ ᱜᱮ ᱪᱚᱴ ᱥᱮᱫ ᱠᱚ ᱠᱟᱸᱛ ᱤᱫᱤᱭᱟ᱾ ᱚᱲᱟᱜ ᱠᱟᱸᱛ ᱫᱚ ᱦᱟᱥᱟ ᱨᱮᱱᱟᱜ ᱛᱟᱦᱮᱱ ᱛᱟᱠᱚᱣᱟ᱾ ᱪᱮᱛᱟᱱ ᱫᱚ ᱵᱩᱥᱩᱵ, ᱠᱷᱟᱯᱨᱟ ᱟᱨ ᱴᱟᱹᱞᱤ ᱛᱮᱠᱚ ᱫᱟᱞᱚᱵᱟ᱾ ᱚᱲᱟᱜ ᱵᱮᱱᱟᱣ ᱞᱟᱹᱜᱤᱫ ᱛᱮ ᱫᱷᱟᱨᱱᱟ, ᱯᱟᱹᱲ, ᱥᱮᱱᱮᱨ ᱟᱨ ᱥᱟᱴᱟᱲ ᱠᱚ ᱞᱟᱹᱠᱛᱤᱭᱟ᱾ ᱛᱚ ᱱᱚᱰᱮ ᱞᱮᱠᱟᱛᱮ ᱟᱵᱚ ᱵᱚᱱ ᱠᱚᱛᱚᱠ ᱜᱩᱞᱳ ᱡᱤᱱᱤᱥ ᱫᱚ ᱟᱹᱰᱤ ᱱᱟᱣᱟ ᱱᱟᱣᱟ ᱟᱸᱡᱚᱢᱚᱜ ᱠᱟᱱᱟ, ᱡᱟᱦᱟᱸ ᱫᱚ ᱥᱮ ᱵᱟᱰᱟᱭ ᱵᱚᱱ ᱧᱟᱢ ᱫᱟᱲᱮᱭᱟᱜ ᱠᱟᱱᱟ᱾ ᱱᱚᱜᱼᱚᱭ ᱡᱮ ᱚᱲᱟᱜ ᱫᱟᱵ ᱨᱮ ᱪᱮᱫ ᱪᱮᱫ ᱡᱤᱱᱤᱥ ᱞᱟᱜᱟᱜᱼᱟ, ᱵᱩᱥᱩᱵ, ᱠᱷᱟᱨᱯᱟ ᱟᱨ ᱴᱟᱹᱞᱤ ᱛᱮᱠᱚ ᱫᱟᱞᱚᱵᱟ᱾ ᱠᱷᱟᱨᱯᱟ ᱫᱚ ᱚᱠᱟ ᱞᱮᱠᱟᱱ ᱡᱤᱱᱤᱥ ᱠᱟᱱᱟ, ᱱᱚᱣᱟ ᱫᱚ ᱢᱤᱫᱴᱟᱝ ᱱᱟᱣᱟ ᱟᱹᱲᱟᱹ ᱱᱚᱰᱮ ᱵᱟᱰᱟᱭ ᱧᱟᱢᱚᱜ ᱠᱟᱱᱟ᱾ ᱴᱟᱹᱞᱤ ᱫᱚᱵᱚᱱ ᱧᱮᱞ ᱠᱟᱫᱟ ᱦᱟᱥᱟ ᱨᱮᱱᱟᱜ ᱠᱚ ᱵᱮᱱᱟᱣᱟ ᱴᱟᱹᱞᱤ, ᱟᱨ ᱵᱩᱥᱩᱵ ᱦᱚᱸᱵᱚᱱ ᱵᱟᱰᱟᱭ ᱠᱟᱫᱟ, ᱦᱩᱲᱩ ᱡᱟᱦᱟᱸ ᱤᱨ ᱠᱟᱛᱮᱫ ᱡᱟᱦᱟᱸ ᱛᱮᱫ ᱛᱟᱦᱮᱱᱟ ᱵᱟᱹᱠᱤ ᱛᱮᱫ, ᱦᱩᱲᱩ ᱫᱟᱞ ᱥᱮᱫ ᱵᱚᱱ ᱡᱮ ᱡᱟᱦᱟᱸ ᱟᱹᱴᱷᱤ ᱛᱮᱫ ᱛᱟᱦᱮᱱᱟ, ᱚᱱᱟ ᱫᱚ ᱦᱩᱭᱩᱜ ᱠᱟᱱᱟ ᱵᱩᱥᱩᱵ᱾ ᱟᱨ ᱠᱷᱟᱨᱯᱟ ᱫᱚ ᱱᱚᱰᱮ ᱢᱤᱫᱴᱟᱝ ᱱᱟᱣᱟ ᱡᱤᱱᱤᱥ ᱵᱟᱰᱟᱭ ᱧᱟᱢᱚᱜ ᱠᱟᱱᱟ, ᱠᱷᱟᱨᱯᱟ ᱫᱚ ᱚᱠᱟ ᱞᱮᱠᱟᱱ ᱡᱤᱱᱤᱥ ᱠᱚ ᱢᱮᱛᱟᱜ ᱠᱟᱱᱟ᱾ ᱛᱚ ᱡᱟᱭᱦᱳᱠ, ᱛᱚ ᱟᱨ ᱢᱤᱫᱴᱟᱝ ᱱᱚᱰᱮ ᱞᱮᱫᱟ, ᱚᱲᱟᱜ ᱵᱮᱱᱟᱣ ᱞᱟᱹᱜᱤᱫ ᱛᱮ ᱫᱷᱟᱨᱱᱟ ᱦᱚᱸ ᱱᱚᱣᱟ ᱠᱤᱱᱛᱩ ᱢᱟᱨᱟᱝ ᱢᱤᱫᱴᱟᱝ ᱟᱹᱰᱤ ᱱᱟᱣᱟ ᱥᱟᱵᱟᱫ ᱠᱟᱱᱟ, ᱡᱟᱦᱟᱸ ᱫᱚ ᱵᱟᱰᱟᱭ ᱧᱟᱢᱚᱜ ᱠᱟᱱᱟ᱾ ᱫᱷᱟᱨᱱᱟ ᱟᱨ ᱠᱷᱟᱨᱯᱟ᱾ ᱠᱷᱟᱨᱯᱟ ᱱᱟᱣᱟ ᱥᱟᱵᱟᱫ ᱟᱨ ᱫᱷᱟᱨᱱᱟ, ᱯᱟᱹᱲ ᱟᱨ ᱥᱮᱱᱮᱨ, ᱱᱚᱣᱟ ᱠᱚ ᱞᱟᱹᱠᱛᱤ ᱠᱟᱱᱟ᱾ ᱟᱨ ᱪᱷᱟᱴᱟᱲ᱾ ᱪᱷᱟᱴᱟᱲ ᱠᱚ ᱞᱟᱹᱠᱛᱤᱜᱼᱟ᱾ ᱱᱚᱣᱟ ᱠᱚ ᱚᱲᱟᱜ ᱵᱮᱱᱟᱣ ᱨᱮ ᱠᱤᱱᱛᱩ ᱞᱟᱹᱠᱛᱤᱜᱼᱟ᱾ ᱛᱚ ᱱᱚᱣᱟ ᱠᱚ ᱟᱸᱡᱚᱢ ᱵᱟᱝ ᱦᱩᱭ ᱠᱟᱱᱟ, ᱠᱤᱱᱛᱩ ᱱᱟᱣᱟ ᱥᱟᱵᱟᱫ ᱞᱮᱠᱟ ᱵᱩᱡᱷᱟᱹᱜ ᱠᱟᱱᱟ᱾ ᱛᱚ ᱡᱟᱦᱟᱸᱭ ᱱᱚᱣᱟ ᱠᱚ ᱵᱟᱰᱟᱭ ᱠᱷᱟᱱ ᱵᱮᱣᱦᱟᱨ, ᱱᱚᱣᱟ ᱨᱮᱱᱟᱜ ᱢᱟᱱᱮ ᱠᱚ ᱞᱟᱹᱭ ᱯᱮ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱛᱚ ᱞᱟᱹᱠᱛᱤᱜᱼᱟ᱾ ᱫᱷᱟᱨᱱᱟ ᱫᱚ ᱠᱟᱸᱛ ᱨᱮ ᱜᱟᱸᱰᱮ ᱛᱮ ᱞᱟᱜᱟᱣ ᱠᱚᱜᱼᱟ᱾ ᱱᱚᱣᱟ ᱫᱚ ᱪᱮᱛᱟᱱ ᱠᱟᱸᱛ ᱠᱷᱚᱱ ᱢᱤᱫ ᱢᱚᱠᱟ ᱜᱟᱱ ᱞᱟᱛᱟᱨ ᱨᱮᱠᱚ ᱵᱟᱹᱭᱥᱟᱹᱣ ᱠᱟᱜᱼᱟ, ᱥᱮᱠᱚ ᱠᱟᱸᱛ ᱛᱟᱞᱟ ᱨᱮᱠᱚ ᱛᱟᱵ ᱠᱟᱜᱼᱟ᱾ ᱱᱚᱰᱮ ᱚᱱᱟ ᱨᱮᱱᱟᱜ ᱢᱟᱱᱮ ᱰᱮᱯᱷᱤᱱᱮᱥᱚᱱ ᱥᱮ ᱩᱯᱨᱩᱢ ᱮ ᱮᱢ ᱮᱫᱟ᱾ ᱛᱚ ᱡᱟᱭᱦᱳᱠ, ᱠᱟᱸᱛ ᱟᱨ ᱫᱷᱟᱨᱱᱟ ᱠᱟᱴ ᱛᱮᱜᱮ ᱯᱟᱹᱲ, ᱥᱮᱱᱮᱨ, ᱪᱷᱟᱴᱟᱲ ᱟᱨ ᱫᱟᱞᱚᱵ ᱟᱠᱟᱱ ᱵᱩᱥᱩᱵ, ᱴᱟᱹᱞᱤ ᱥᱮ ᱠᱷᱟᱨᱯᱟ ᱠᱚᱨᱮᱱᱟᱜ ᱵᱚᱡ ᱥᱮ ᱦᱟᱢᱟᱞ ᱫᱚ ᱴᱮᱠᱟᱣ ᱫᱟᱨᱟᱢ ᱠᱟᱜᱼᱟ᱾ ᱯᱟᱹᱲ ᱫᱚ ᱯᱮᱭᱟ ᱞᱟᱹᱠᱛᱤᱜᱼᱟ᱾ ᱱᱚᱣᱟ ᱫᱚ ᱡᱤᱞᱤᱧ ᱛᱮᱠᱚ ᱞᱟᱜᱟᱣᱟ᱾ ᱯᱟᱹᱲ ᱢᱤᱫᱴᱟᱝ ᱫᱚ ᱢᱩᱛᱩᱞ ᱨᱮ, ᱵᱟᱨᱭᱟ ᱫᱚ ᱢᱩᱛᱩᱞ ᱨᱮᱱᱟᱜ ᱵᱟᱨ ᱯᱟᱦᱴᱟ ᱫᱷᱟᱨᱮ ᱨᱮ, ᱢᱩᱛᱩᱞ ᱯᱟᱹᱲ ᱠᱷᱚᱱ ᱵᱟᱱᱟᱨ ᱯᱟᱦᱴᱟ ᱫᱷᱟᱨᱮ ᱯᱟᱹᱲ ᱪᱮᱛᱟᱱ ᱛᱮ ᱜᱟᱸᱰᱮ ᱛᱮ ᱥᱮᱱᱮᱨ ᱫᱚ ᱞᱟᱜᱟᱜᱼᱟ᱾ ᱥᱮᱱᱮᱨ ᱫᱚ ᱵᱤᱡᱳᱲ ᱡᱚᱲᱟ ᱠᱚ ᱞᱟᱜᱟᱣᱟ᱾ ᱚᱱᱟ ᱥᱮᱱᱮᱨ ᱠᱚ ᱪᱮᱛᱟᱱ ᱛᱮ ᱪᱷᱟᱴᱟᱲ ᱠᱚ ᱞᱟᱜᱟᱣᱟ᱾ ᱚᱱᱟ ᱫᱚ ᱡᱤᱞᱤᱧ ᱛᱮ ᱚᱱᱟ ᱠᱚ ᱪᱮᱛᱟᱱ ᱩᱛᱟᱹᱨ ᱨᱮᱫᱚ ᱵᱩᱥᱩᱵ ᱠᱷᱟᱯᱨᱟ ᱥᱮ ᱴᱟᱹᱞᱤ ᱛᱮᱠᱚ ᱫᱟᱞᱚᱵᱟ᱾ ᱱᱚᱣᱟ ᱫᱚ ᱫᱟᱜ ᱡᱟᱹᱯᱩᱫ ᱟᱨ ᱥᱤᱛᱩᱝ ᱟᱨ ᱨᱟᱵᱟᱝ ᱠᱷᱚᱱ ᱵᱟᱧᱪᱟᱣ ᱞᱟᱹᱜᱤᱫ ᱛᱮ ᱵᱩᱥᱩᱵ ᱛᱮ ᱫᱟᱞᱚᱵ ᱚᱲᱟᱜ ᱫᱚ ᱡᱚᱛᱚ ᱠᱷᱚᱱ ᱱᱟᱯᱟᱭ ᱵᱩᱡᱷᱟᱹᱜᱼᱟ᱾ ᱨᱟᱵᱟᱝ ᱫᱤᱱ ᱫᱚ ᱩᱨᱜᱩᱢ ᱵᱩᱡᱷᱟᱹᱜᱼᱟ ᱟᱨ ᱥᱤᱛᱩᱝ ᱫᱤᱱ ᱫᱚ ᱨᱮᱭᱟᱲ ᱵᱩᱡᱷᱟᱹᱜᱼᱟ᱾ ᱱᱚᱣᱟ ᱫᱚ ᱢᱤᱫᱴᱟᱝ ᱵᱩᱥᱩᱵ ᱚᱲᱟᱜ ᱨᱮᱱᱟᱜ ᱡᱟᱦᱟᱸ ᱜᱩᱱ᱾ ᱢᱮᱱᱠᱷᱟᱱ ᱡᱟᱹᱯᱩᱫ ᱫᱤᱱ ᱵᱷᱟᱹᱜᱤ ᱞᱮᱠᱟ ᱡᱚᱛᱚᱱ ᱦᱩᱭᱩᱜᱼᱟ, ᱵᱟᱝᱠᱷᱟᱱ ᱫᱟᱜ ᱡᱚᱨᱚᱜᱼᱟ᱾ ᱠᱤᱱᱛᱩ ᱡᱟᱹᱯᱩᱫ ᱫᱤᱱ ᱫᱚ ᱠᱤᱱᱛᱩ ᱱᱚᱣᱟ ᱨᱮᱱᱟᱜ ᱡᱟᱦᱟᱸ ᱡᱚᱛᱚ ᱡᱚᱛᱚᱱ ᱡᱚᱜᱟᱣ ᱨᱮᱱᱟᱜ ᱞᱟᱹᱠᱛᱤ ᱠᱟᱱᱟ, ᱚᱱᱟ ᱠᱤᱱᱛᱩ ᱠᱚᱨᱟᱣ ᱦᱩᱭᱩᱜᱼᱟ᱾ ᱱᱮᱛᱟᱨ ᱫᱚ ᱴᱟᱠᱟ ᱯᱚᱭᱥᱟ ᱠᱤᱥᱟᱹᱬ ᱦᱚᱲ ᱠᱚᱫᱚ ᱥᱤᱢᱮᱱᱴ, ᱤᱴᱟᱹ ᱟᱨ ᱜᱤᱛᱤᱞ ᱛᱮ ᱯᱟᱠᱟ ᱚᱲᱟᱜ ᱫᱩᱣᱟᱹᱨ ᱠᱚ ᱵᱮᱱᱟᱣ ᱮᱫᱟ᱾ ᱱᱚᱣᱟ ᱫᱚ ᱪᱮᱛᱟᱱ ᱫᱚᱠᱚ ᱰᱷᱟᱹᱞᱟᱹᱭᱟ, ᱡᱟᱦᱟᱸ ᱫᱚ ᱫᱟᱞᱚᱵ ᱠᱚ ᱵᱟᱝ ᱦᱩᱭᱩᱜᱼᱟ᱾ ᱛᱚ ᱱᱚᱣᱟ ᱞᱮᱠᱟᱛᱮ ᱢᱤᱫᱴᱟᱝ ᱫᱩᱨᱤᱵᱟᱱ ᱞᱟᱠᱪᱟᱨ ᱢᱚᱫᱽᱫᱷᱮ ᱨᱮ ᱡᱟᱦᱟᱸ ᱵᱚᱱ ᱵᱟᱰᱟᱭ ᱠᱟᱫᱟ ᱥᱮᱫᱟᱭ ᱥᱟᱱᱛᱟᱲᱟᱜ, ᱛᱚ ᱚᱲᱟᱜ ᱫᱩᱣᱟᱹᱨ ᱚᱠᱟ ᱞᱮᱠᱟ ᱠᱚ ᱵᱮᱱᱟᱣᱟ, ᱛᱚ ᱚᱱᱟᱨᱮ ᱚᱠᱟ ᱞᱮᱠᱟᱱ ᱫᱩᱨᱤᱵᱽ ᱠᱚ ᱥᱮ ᱡᱤᱱᱤᱥ ᱠᱚ ᱞᱟᱹᱠᱛᱤ ᱠᱟᱛᱮ ᱚᱱᱟ ᱚᱲᱟᱜ ᱵᱮᱱᱟᱜᱼᱟ᱾ ᱛᱚ ᱚᱸᱰᱮ ᱠᱚᱛᱚᱠ ᱜᱩᱞᱳ ᱵᱚᱱ ᱧᱮᱞ ᱠᱮᱫᱟ, ᱦᱮᱸ, ᱵᱩᱥᱩᱵ, ᱠᱷᱟᱨᱯᱟ, ᱯᱟᱹᱲ, ᱥᱮᱱᱮᱨ, ᱪᱷᱟᱴᱲᱟ᱾ ᱛᱚ ᱱᱚᱣᱟ ᱠᱚᱫᱚ ᱵᱟᱝ ᱵᱟᱰᱟᱭᱟᱜ ᱵᱚᱱ ᱵᱟᱰᱟᱭ ᱠᱮᱫᱟ᱾ ᱚᱱᱟ ᱞᱮᱠᱟᱛᱮ ᱫᱚᱥᱟᱨ ᱯᱚᱭᱮᱱᱴ ᱫᱚ ᱦᱩᱭᱩᱜ ᱠᱟᱱᱟ ᱚᱲᱟᱜ ᱠᱚᱨᱮᱱᱟᱜ ᱦᱟᱹᱴᱤᱧ᱾ ᱛᱚ ᱚᱲᱟᱜ ᱠᱚᱨᱮᱱᱟᱜ ᱦᱟᱹᱴᱤᱧ ᱱᱚᱰᱮ ᱪᱮᱫ ᱪᱮᱫ ᱢᱮᱱᱟᱜ ᱟᱠᱟᱫᱟ, ᱚᱱᱟ ᱵᱚᱱ ᱧᱮᱞ ᱞᱟᱹᱜᱤᱫ᱾ ᱚᱲᱟᱜ ᱠᱚᱨᱮᱱᱟᱜ ᱦᱟᱹᱴᱤᱧ ᱫᱚ ᱚᱠᱟ ᱞᱮᱠᱟ ᱢᱮᱱᱟᱜ ᱟᱠᱟᱫᱟ? ᱥᱟᱱᱛᱟᱲ ᱠᱚᱣᱟᱜ ᱚᱲᱟᱜ ᱠᱚᱫᱚ ᱟᱹᱰᱤ ᱞᱮᱠᱟᱛᱮ ᱦᱟᱹᱴᱤᱧ ᱢᱮᱱᱟᱜ ᱛᱟᱠᱚᱣᱟ, ᱡᱮᱞᱮᱠᱟ ᱢᱟᱨᱟᱝ ᱚᱲᱟᱜ, ᱵᱷᱤᱛᱟᱹᱨ ᱚᱲᱟᱜ, ᱫᱟᱠᱟ ᱚᱲᱟᱜ, ᱜᱤᱛᱤᱡ ᱚᱲᱟᱜ, ᱥᱤᱢ ᱜᱚᱲᱟ, ᱢᱮᱨᱚᱢ ᱜᱚᱲᱟ, ᱵᱷᱤᱰᱤ ᱜᱚᱲᱟ, ᱥᱩᱠᱨᱤ ᱜᱚᱲᱟ ᱟᱨ ᱰᱟᱹᱝᱨᱤ ᱜᱚᱲᱟ ᱮᱢᱟᱱ᱾ ᱛᱚ ᱱᱚᱰᱮ ᱧᱮᱞ ᱞᱮᱠᱷᱟᱱ ᱵᱚᱱ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱮᱭᱟᱭ, ᱤᱨᱟᱹᱞ, ᱟᱨᱮ᱾ ᱛᱚ ᱟᱨᱮ ᱜᱚᱴᱟᱝ ᱚᱲᱟᱜ ᱠᱚ ᱢᱮᱱᱟᱜ ᱟᱠᱟᱫ ᱛᱟᱠᱚᱣᱟ᱾ ᱱᱚᱣᱟ ᱠᱚᱫᱚ ᱚᱲᱟᱜ ᱜᱮ ᱠᱟᱸᱫᱷᱟ ᱠᱟᱛᱮᱫ ᱠᱚ ᱦᱟᱹᱴᱤᱧ ᱠᱟᱜᱼᱟ᱾ ᱱᱩᱠᱩᱣᱟᱜ ᱚᱲᱟᱜ ᱨᱮᱭᱟᱜ ᱦᱟᱹᱴᱤᱧ ᱤᱫᱤ ᱠᱟᱛᱮᱫ ᱪᱚᱱᱫᱨᱚᱠᱟᱱᱛᱚ ᱵᱚᱨᱢᱟᱭ ᱞᱟᱹᱭ ᱟᱠᱟᱫᱟ, घर में गाय, बैल, बकरी, मुर्गी आदि पशु को रखने के लिए एक अलग कमरा होता है। ᱛᱚ ᱱᱚᱣᱟ ᱠᱟᱱᱟ ᱡᱮ ᱱᱚᱣᱟ ᱞᱮᱠᱟᱛᱮ ᱵᱚᱱ ᱧᱮᱞ ᱠᱮᱫᱟ ᱚᱲᱟᱜ ᱫᱚ ᱥᱮ ᱠᱟᱢᱨᱟ ᱢᱮᱱᱫᱚ ᱦᱟᱹᱴᱤᱧ ᱛᱟᱦᱮᱱᱟ, ᱢᱤᱫᱴᱟᱝ ᱜᱮ ᱚᱲᱟᱜ ᱠᱤᱱᱛᱩ ᱚᱱᱟ ᱨᱮᱱᱟᱜ ᱡᱟᱦᱟᱸ ᱠᱷᱩᱲᱯᱤ ᱥᱮ ᱠᱷᱳᱯ ᱠᱷᱳᱯ ᱟᱞᱟᱫᱟ ᱟᱞᱟᱫᱟ ᱛᱟᱦᱮᱱᱟ᱾ ᱱᱩᱠᱩ ᱛᱟᱦᱮᱱ ᱞᱟᱹᱜᱤᱫ ᱥᱮ ᱦᱚᱲ ᱦᱚᱸ ᱢᱟᱨᱟᱝ ᱚᱲᱟᱜ, ᱵᱷᱤᱛᱨᱤ ᱚᱲᱟᱜ, ᱫᱟᱠᱟ ᱚᱲᱟᱜ, ᱱᱚᱣᱟ ᱠᱚᱨᱮᱱᱟᱜ ᱦᱟᱹᱴᱤᱧ ᱛᱟᱦᱮᱱᱟ᱾ ᱛᱚ ᱚᱱᱟ ᱞᱮᱠᱟᱛᱮ ᱵᱚᱱ ᱧᱮᱞ ᱠᱮᱫᱟ ᱤᱨᱟᱹᱞ ᱜᱚᱴᱟᱝ ᱚᱲᱟᱜ ᱨᱮᱱᱟᱜ ᱦᱟᱹᱴᱤᱧ ᱧᱟᱢᱚᱜ ᱠᱟᱱᱟ᱾ ᱤᱱᱟᱹ ᱯᱚᱨᱮ ᱵᱚᱱ ᱧᱮᱞᱟ ᱡᱚᱢᱟᱱᱟᱜ ᱫᱩᱨᱤᱵᱽ ᱡᱤᱱᱤᱥ ᱠᱚ᱾ ᱛᱚ ᱪᱮᱫ ᱪᱮᱫ ᱠᱚ ᱡᱚᱢᱮᱫ ᱛᱟᱦᱮᱸ ᱠᱟᱱᱟ ᱥᱟᱱᱛᱟᱲ ᱠᱚ, ᱥᱮ ᱱᱤᱛᱚᱜ ᱪᱮᱫ ᱞᱮᱠᱟᱱᱟᱜ ᱠᱚ ᱡᱚᱢ ᱮᱫᱟ, ᱚᱱᱟ ᱠᱚᱨᱮᱱᱟᱜ ᱯᱷᱟᱨᱟᱠ ᱵᱚᱱ ᱵᱟᱰᱟᱭ ᱧᱟᱢ ᱫᱟᱲᱮᱭᱟᱜᱼᱟ᱾ ᱥᱟᱱᱛᱟᱲᱟᱜ ᱫᱚ ᱟᱨᱟᱜ ᱡᱟᱹᱛ ᱠᱚᱨᱮ ᱠᱷᱚᱱ ᱡᱚᱢ ᱫᱚ ᱟᱞᱟᱫᱟ ᱜᱮ ᱛᱟᱠᱚᱣᱟ᱾ ᱱᱩᱠᱩᱣᱟᱜ ᱫᱤᱱᱟᱹᱢᱟᱜ ᱡᱚᱢ ᱛᱟᱠᱚ ᱫᱚ ᱫᱟᱠᱟ ᱟᱨ ᱩᱛᱩ᱾ ᱱᱩᱠᱩ ᱫᱚ ᱥᱮᱛᱟᱜ, ᱛᱤᱠᱤᱱ ᱟᱨ ᱟᱹᱭᱩᱵ ᱯᱮ ᱵᱮᱲᱟ ᱜᱮ ᱫᱟᱠᱟ ᱟᱨ ᱩᱛᱩ ᱡᱚᱢ ᱠᱟᱛᱮ ᱠᱚ ᱛᱟᱦᱮᱱᱟ᱾ ᱱᱩᱠᱩ ᱫᱚ ᱡᱟᱹᱥᱛᱤ ᱠᱟᱛᱮ ᱫᱟᱜ ᱢᱟᱹᱰᱤ ᱫᱟᱠᱟ ᱡᱚᱢ ᱦᱚᱲ ᱠᱟᱱᱟ ᱠᱚ᱾ ᱱᱩᱠᱩ ᱫᱚ ᱵᱟᱥᱠᱮ ᱫᱟᱠᱟ ᱟᱨ ᱟᱲᱟᱜ ᱩᱛᱩ ᱟᱹᱰᱤ ᱟᱸᱴ ᱠᱚ ᱠᱩᱥᱤᱭᱟᱜᱼᱟ᱾ ᱱᱚᱣᱟ ᱪᱷᱟᱰᱟ ᱡᱚ ᱵᱤᱞᱤ ᱠᱚ ᱦᱚᱸ ᱟᱹᱰᱤ ᱠᱚ ᱡᱚᱢᱟ᱾ ᱱᱚᱣᱟ ᱡᱚᱢ ᱟᱱᱟᱜ ᱫᱩᱨᱤᱵᱽ ᱠᱚᱫᱚ ᱞᱟᱛᱟᱨ ᱨᱮ ᱮᱢ ᱮᱱᱟ᱾ ᱢᱮᱱᱫᱚ ᱪᱮᱫ ᱠᱚᱠᱚ ᱡᱚᱢᱟ? ᱫᱟᱠᱟ᱾ ᱥᱟᱱᱛᱟᱲ ᱠᱚᱫᱚ ᱫᱟᱠᱟ ᱞᱮᱠᱟᱛᱮ ᱟᱹᱰᱤ ᱜᱟᱱ ᱡᱤᱱᱤᱥ ᱠᱚ ᱡᱚᱢᱟ, ᱡᱮᱞᱮᱠᱟ ᱪᱟᱣᱞᱮ ᱫᱟᱠᱟ, ᱡᱚᱱᱰᱨᱟ ᱫᱟᱠᱟ, ᱡᱟᱱᱦᱮ ᱫᱟᱠᱟ ᱮᱢᱟᱱ᱾ ᱫᱟᱠᱟ ᱫᱚ ᱰᱤᱯᱪᱤ ᱥᱮ ᱴᱩᱠᱩᱡ ᱨᱮ ᱫᱟᱜ ᱥᱟᱞᱟᱜ ᱦᱮᱰᱮᱡ ᱠᱟᱛᱮ ᱠᱚ ᱵᱮᱱᱟᱣᱟ᱾ ᱫᱟᱜ ᱢᱟᱹᱰᱤ ᱫᱟᱠᱟ ᱡᱚᱢ ᱥᱟᱱᱟ ᱠᱚ ᱠᱷᱟᱱ ᱤᱥᱤᱱ ᱠᱟᱛᱮ ᱫᱟᱜ ᱠᱚ ᱫᱩᱞᱟᱜᱼᱟ ᱟᱨ ᱤᱬᱤᱡ ᱫᱟᱠᱟ ᱥᱟᱱᱟ ᱠᱚ ᱠᱷᱟᱱ ᱤᱥᱤᱱ ᱠᱟᱛᱮ ᱫᱟᱜ ᱛᱮᱫ ᱠᱚ ᱤᱬᱤᱡ ᱜᱤᱰᱤ ᱠᱟᱜᱼᱟ᱾ ᱵᱟᱱᱟᱨ ᱞᱮᱠᱟ ᱠᱟᱛᱮ ᱜᱮᱠᱚ ᱡᱚᱢᱟ᱾ ᱡᱟᱹᱥᱛᱤ ᱫᱚ ᱫᱟᱜ ᱢᱟᱹᱰᱤ ᱫᱟᱠᱟ ᱠᱚ ᱡᱚᱢᱟ᱾ ᱡᱟᱹᱥᱛᱤ ᱠᱟᱛᱮ ᱡᱤᱞ ᱦᱟᱹᱠᱩ ᱥᱟᱶ ᱟᱨ ᱯᱟᱨᱟᱵᱽ ᱠᱚᱨᱮ ᱥᱮ ᱯᱮᱲᱟ ᱠᱚ ᱦᱮᱡ ᱞᱮᱱᱠᱷᱟᱱ ᱠᱚ ᱤᱬᱤᱡ ᱫᱟᱠᱟᱭᱟ, ᱢᱮᱱᱫᱚ ᱤᱬᱤᱡ ᱫᱟᱠᱟᱭᱟᱠᱚ, ᱨᱚᱦᱚᱲ ᱫᱟᱠᱟ ᱡᱟᱦᱟᱸ ᱠᱚ ᱞᱟᱹᱭᱫᱟ ᱤᱬᱤᱡ ᱫᱟᱠᱟ᱾ ᱛᱟᱨᱯᱚᱨ ᱱᱚᱰᱮ ᱢᱮᱱᱟᱜ ᱠᱟᱫᱟ ᱥᱳᱲᱮ᱾ ᱥᱟᱱᱛᱟᱲ ᱠᱚᱣᱟᱜ ᱞᱟᱡ ᱯᱮᱨᱮᱡ ᱡᱚᱢᱟᱜ ᱞᱮᱠᱟᱛᱮ ᱥᱳᱲᱮ ᱫᱚ ᱟᱹᱰᱤ ᱥᱤᱵᱤᱞᱟᱱᱟᱜ ᱡᱚᱢ ᱠᱟᱱ ᱛᱟᱠᱚᱣᱟ᱾ ᱱᱚᱣᱟ ᱫᱚ ᱪᱟᱣᱞᱮ ᱥᱟᱶᱛᱮ ᱮᱴᱟᱜ ᱡᱤᱱᱤᱥ ᱠᱚ ᱢᱮᱥᱟ ᱠᱟᱛᱮᱫ ᱠᱚ ᱵᱮᱱᱟᱣᱟ᱾ ᱱᱚᱣᱟ ᱫᱚ ᱟᱹᱰᱤ ᱞᱮᱠᱟᱱᱟᱜ ᱱᱚᱣᱟ ᱥᱳᱲᱮ ᱡᱤᱱᱤᱥ ᱠᱚᱫᱚ ᱞᱟᱛᱟᱨ ᱨᱮ ᱮᱢ ᱮᱱᱟ᱾ ᱛᱚ ᱱᱚᱰᱮ ᱵᱚᱱ ᱞᱟᱹᱭᱫᱟ ᱚᱲᱟᱜ ᱥᱳᱲᱮ, ᱥᱤᱢ ᱚᱲᱟᱜ, ᱥᱟᱹᱨᱩ ᱟᱲᱟᱜ ᱮᱢᱟᱱ᱾ ᱥᱤᱧ ᱟᱲᱟᱜ, ᱥᱟᱹᱨᱩ ᱟᱲᱟᱜ᱾ ᱵᱟᱦᱟ ᱥᱳᱲᱮ, ᱦᱩᱴᱟᱹᱨ ᱵᱟᱦᱟ, ᱢᱩᱱᱜᱟᱹ ᱵᱟᱦᱟ ᱮᱢᱟᱱ᱾ ᱩᱫ ᱥᱳᱲᱮ, ᱢᱚᱛᱟᱢ ᱩᱫ, ᱛᱚᱨᱢᱟᱞ ᱩᱫ, ᱵᱩᱸᱫᱟᱹ ᱩᱫ ᱟᱨ ᱠᱟᱵᱷᱟᱱ ᱩᱫ ᱮᱢᱟᱱ᱾ ᱛᱟᱨᱯᱚᱨᱮ ᱡᱚ ᱟᱨ ᱫᱟ ᱡᱤᱱᱤᱥ ᱠᱚ ᱨᱮᱱᱟᱜ ᱥᱳᱲᱮ᱾ ᱟᱹᱞᱩ, ᱦᱚᱛᱚᱫ, ᱠᱚᱸᱰᱷᱟ, ᱡᱷᱤᱸᱜᱟᱹ, ᱵᱮᱸᱜᱟᱲ, ᱵᱤᱞᱟᱹᱛᱤ ᱮᱢᱟᱱ᱾ ᱫᱟᱹᱞ ᱥᱳᱲᱮ, ᱨᱟᱦᱮᱲ ᱫᱟᱹᱞ, ᱨᱟᱢᱲᱟ ᱫᱟᱹᱞ, ᱢᱟᱥᱨᱤ ᱫᱟᱹᱞ ᱮᱢᱟᱱ ᱥᱳᱲᱮ᱾ ᱡᱤᱞ ᱥᱳᱲᱮ, ᱥᱤᱢ ᱥᱳᱲᱮ, ᱥᱩᱠᱨᱤ ᱥᱳᱲᱮ, ᱥᱩᱠᱨᱤ ᱡᱤᱞ ᱥᱳᱲᱮ, ᱦᱮᱸ, ᱠᱟᱹᱥᱤ ᱡᱤᱞ, ᱵᱷᱤᱰᱤ ᱡᱤᱞ, ᱰᱟᱝᱨᱤ ᱡᱤᱞ ᱮᱢᱟᱱ ᱥᱳᱲᱮ᱾ ᱩᱛᱩ ᱠᱚ ᱢᱩᱫᱽᱨᱮ ᱪᱮᱫ ᱠᱚᱠᱚ ᱡᱚᱢᱟ? ᱩᱛᱩ ᱞᱮᱠᱟᱛᱮ ᱥᱟᱱᱛᱟᱲ ᱫᱚ ᱟᱹᱰᱤᱜᱟᱱ ᱜᱮᱠᱚ ᱡᱚᱢᱟ᱾ ᱡᱮᱢᱚᱱ ᱢᱮᱱᱟᱜ ᱟᱠᱟᱫᱟ ᱟᱲᱟᱜ, ᱡᱚ, ᱫᱟ, ᱫᱟᱹᱞ, ᱡᱤᱞ, ᱦᱟᱹᱠᱩ ᱮᱢᱟᱱ᱾ ᱥᱟᱱᱛᱟᱲ ᱠᱚᱫᱚ ᱵᱤᱨ ᱵᱩᱨᱩ ᱨᱮᱭᱟᱜ ᱢᱟᱠᱚ ᱡᱚᱢ ᱜᱮᱭᱟ, ᱥᱟᱶᱛᱮ ᱠᱤᱨᱤᱧ ᱠᱟᱛᱮ ᱦᱚᱸᱠᱚ ᱡᱚᱢᱟ᱾ ᱱᱚᱣᱟ ᱠᱚᱫᱚ ᱩᱛᱩ ᱡᱤᱱᱤᱥ ᱫᱚ ᱞᱟᱛᱟᱨ ᱨᱮ ᱮᱢ ᱮᱱᱟ᱾ ᱢᱟᱱᱮ ᱪᱮᱫ ᱪᱮᱫ ᱠᱚ ᱡᱚᱢᱮᱫ ᱠᱟᱱᱟ? ᱟᱲᱟᱜ ᱩᱛᱩ, ᱥᱤᱧ ᱟᱲᱟᱜ, ᱢᱟᱴᱷᱟ ᱟᱲᱟᱜ, ᱠᱤᱫᱩᱵ ᱟᱲᱟᱜ, ᱵᱟᱹᱨᱩ ᱟᱲᱟᱜ, ᱦᱮᱸᱥᱟᱜ ᱟᱲᱟᱜ, ᱯᱟᱠᱟᱲᱮ ᱟᱲᱟᱜ, ᱢᱩᱱᱜᱟᱹ ᱟᱲᱟᱜ, ᱦᱟᱥᱟ ᱟᱲᱟᱜ, ᱥᱟᱹᱨᱩ ᱟᱲᱟᱜ, ᱢᱩᱡ ᱟᱲᱟᱜ, ᱥᱮᱸᱜᱮᱞ ᱥᱤᱧ ᱟᱲᱟᱜ, ᱫᱷᱩᱨᱩᱯ ᱟᱲᱟᱜ, ᱜᱟᱹᱣᱨᱤᱡᱰᱤ ᱟᱲᱟᱜ, ᱦᱚᱲ ᱦᱩᱲᱟᱹ ᱟᱲᱟᱜ, ᱛᱩᱲᱤ ᱟᱲᱟᱜ, ᱟᱨ ᱥᱤᱨᱜᱤᱴᱤ ᱟᱲᱟᱜ, ᱠᱟᱱᱟ ᱟᱲᱟᱜ, ᱜᱟᱫᱽᱨᱚᱭ ᱟᱲᱟᱜ, ᱠᱟᱱᱛᱷᱟ ᱟᱲᱟᱜ ᱮᱢᱟᱱ ᱠᱚ᱾ ᱱᱚᱣᱟ ᱠᱚ ᱩᱛᱩ ᱞᱮᱠᱟᱛᱮ ᱟᱲᱟᱜ ᱠᱚ ᱡᱚᱢᱮᱫ ᱠᱟᱱᱟ᱾ ᱛᱚ ᱱᱚᱜᱼᱚᱭ ᱡᱮ ᱩᱱ ᱞᱮᱠᱟᱱᱟᱜ ᱟᱲᱟᱜ ᱧᱩᱛᱩᱢ ᱵᱚᱱ ᱵᱟᱰᱟᱭ ᱠᱮᱫᱟ, ᱛᱚ ᱱᱚᱣᱟ ᱠᱚ ᱵᱟᱰᱟᱭ ᱵᱟᱝ ᱛᱟᱦᱮᱸ ᱠᱟᱱᱟ, ᱥᱮ ᱟᱯᱮ ᱦᱚᱸᱯᱮ ᱵᱟᱰᱟᱭ ᱠᱷᱟᱱ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ, ᱟᱨ ᱵᱟᱝᱯᱮ ᱵᱟᱰᱟᱭ ᱠᱷᱟᱱ ᱚᱱᱟ ᱦᱚᱸ ᱞᱟᱹᱭ ᱛᱟᱵᱚᱱ ᱯᱮ᱾ ᱛᱚ ᱱᱚᱣᱟ ᱢᱤᱫᱴᱟᱝ ᱟᱵᱚ ᱥᱟᱱᱛᱟᱲ ᱡᱟᱹᱛᱤ ᱱᱚᱣᱟ ᱠᱚᱫᱚ ᱠᱚ ᱡᱚᱢ ᱧᱩᱭᱮᱫ ᱛᱟᱦᱮᱸ ᱠᱟᱱᱟ᱾ ᱱᱮᱛᱟᱨ ᱫᱚ ᱚᱠᱟᱨᱮ ᱠᱚᱯᱤ, ᱯᱩᱱᱠᱟᱹ, ᱯᱟᱞᱚᱱ, ᱱᱚᱣᱟ ᱠᱚ ᱟᱲᱟᱜ ᱠᱚ ᱦᱮᱡ ᱥᱮᱴᱮᱨ ᱟᱠᱟᱱ ᱛᱮ ᱱᱚᱣᱟ ᱠᱚ ᱟᱲᱟᱜ ᱨᱮᱱᱟᱜ ᱡᱚᱢ ᱵᱚᱱ ᱦᱤᱲᱤᱧ ᱪᱟᱵᱟ ᱟᱹᱜᱩ ᱟᱠᱟᱫᱟ᱾ ᱛᱚ ᱡᱚ ᱩᱛᱩ ᱵᱚᱞᱛᱮ ᱵᱮᱸᱜᱟᱲ, ᱵᱤᱞᱟᱹᱛᱤ, ᱡᱚᱡᱚ, ᱟᱲᱟᱜ, ᱟᱢᱲᱟ, ᱞᱚᱣᱟ, ᱯᱤᱸᱰᱟᱹᱨ, ᱡᱟᱰᱟ, ᱠᱩᱸᱫᱽᱨᱤ, ᱡᱷᱤᱸᱜᱟᱹ, ᱠᱚᱸᱰᱷᱟ, ᱦᱚᱛᱚᱫ ᱮᱢᱟᱱ᱾ ᱫᱟᱜ ᱟᱹᱞᱩ, ᱥᱟᱹᱨᱩ, ᱟᱹᱞᱩ, ᱢᱩᱞᱟᱹ, ᱜᱟᱡᱚᱨ, ᱯᱮᱸᱰᱮ ᱮᱢᱟᱱ᱾ ᱡᱤᱞ ᱩᱛᱩ, ᱰᱟᱹᱝᱨᱤ, ᱥᱩᱠᱨᱤ, ᱢᱮᱨᱚᱢ, ᱵᱷᱤᱰᱤ, ᱥᱤᱢ ᱡᱤᱞ ᱮᱢᱟᱱ᱾ ᱟᱨᱦᱚᱸ ᱵᱤᱨ ᱡᱟᱱᱣᱟᱨ ᱡᱤᱞ ᱠᱚᱦᱚᱸ ᱠᱚ ᱡᱚᱢ ᱡᱚᱠᱷᱟᱱ ᱠᱚ ᱥᱮᱸᱫᱽᱨᱟᱭᱟ ᱩᱱ ᱚᱠᱛᱚ ᱠᱚᱨᱮ᱾ ᱦᱟᱹᱠᱩ ᱩᱛᱩ, ᱤᱪᱟᱹᱜ, ᱯᱩᱴᱷᱤ, ᱫᱩᱲᱤ, ᱵᱩᱸᱵᱩᱡ, ᱰᱟᱴᱠᱟ, ᱜᱮᱸᱫᱽᱨᱟᱝ, ᱠᱟᱛᱞᱟ, ᱨᱩᱦᱤ, ᱵᱳᱣᱟᱲ, ᱠᱩᱪᱞᱟᱹ, ᱵᱟᱺᱵᱤ, ᱛᱩᱲᱤ ᱮᱢᱟᱱ᱾ ᱞᱮᱴᱚ, ᱥᱩᱠᱨᱤ ᱞᱮᱴᱚ, ᱰᱟᱝᱨᱤ ᱞᱮᱴᱚ, ᱵᱷᱤᱰᱤ ᱞᱮᱴᱚ, ᱢᱮᱨᱚᱢ ᱞᱮᱴᱚ, ᱥᱤᱢ ᱞᱚᱴᱮ, ᱜᱮᱰᱮ ᱞᱮᱴᱚ, ᱯᱟᱣᱨᱟ ᱡᱤᱞ ᱞᱮᱴᱚ ᱮᱢᱟᱱ ᱠᱚ᱾ ᱯᱤᱴᱷᱟᱹ ᱠᱚ ᱢᱩᱫᱽᱨᱮ ᱥᱩᱠᱨᱤ, ᱰᱟᱹᱝᱨᱤ, ᱢᱮᱨᱚᱢ, ᱵᱷᱤᱰᱤ ᱡᱤᱞ ᱮᱢᱟᱱ ᱠᱚ ᱯᱤᱴᱷᱟᱹᱭᱟ᱾ ᱛᱤᱠᱤ, ᱢᱟᱸᱫᱟᱨ, ᱵᱟᱣᱞᱟ, ᱥᱚᱠᱚᱨ ᱠᱮᱸᱫᱟ, ᱵᱮᱸᱜᱟᱲ, ᱟᱹᱞᱩ, ᱨᱟᱦᱮᱲ, ᱜᱷᱟᱸᱜᱽᱨᱟ, ᱠᱟᱹᱥᱟᱹᱨᱤ, ᱨᱟᱢᱲᱟ ᱵᱟ ᱪᱷᱳᱞᱟ ᱮᱢᱟᱱ ᱠᱚ ᱛᱤᱠᱤᱭᱟ᱾ ᱨᱟᱯᱟᱜ ᱵᱚᱞᱛᱮ ᱪᱮᱫ? ᱵᱮᱸᱜᱟᱲ, ᱵᱤᱞᱟᱹᱛᱤ, ᱦᱟᱹᱠᱩ ᱡᱤᱞ ᱮᱢᱟᱱ ᱠᱚ ᱨᱟᱯᱟᱜ ᱠᱟᱜᱼᱟ᱾ ᱞᱟᱫ, ᱡᱤᱞ, ᱦᱟᱹᱠᱩ, ᱟᱲᱟᱜ ᱮᱢᱟᱱ ᱠᱚ ᱞᱟᱫᱟ᱾ ᱠᱚᱴᱮᱡ, ᱟᱲᱟᱜ, ᱡᱚᱡᱚ, ᱩᱞ ᱮᱢᱟᱱ᱾ ᱞᱩᱵᱩᱜ, ᱰᱤᱵᱷᱟᱹᱲᱤ, ᱡᱚᱡᱚ ᱥᱟᱠᱟᱢ, ᱞᱚᱣᱟ, ᱡᱷᱟᱲᱟ ᱟᱲᱟᱜ, ᱞᱩᱵᱩᱜ ᱮᱢᱟᱱ᱾ ᱛᱚ ᱞᱩᱵᱩᱜ ᱠᱟᱛᱮ ᱠᱚ ᱫᱚᱦᱚ ᱠᱟᱜᱼᱟ᱾ ᱱᱮᱛᱟᱨ ᱫᱚ ᱛᱩᱲᱤ ᱟᱲᱟᱜ ᱞᱩᱵᱩᱜ ᱦᱚᱸᱵᱚᱱ ᱫᱚᱦᱚᱭᱮᱫ ᱠᱟᱱᱟ, ᱱᱤᱢ ᱟᱲᱟᱜ ᱞᱩᱵᱩᱜ ᱦᱚᱸᱵᱚᱱ ᱫᱚᱦᱚᱭᱮᱫ ᱠᱟᱱᱟ, ᱡᱟᱹᱱᱩᱢ ᱞᱩᱵᱩᱜ ᱦᱚᱸᱵᱚᱱ ᱫᱚᱦᱚᱭᱮᱫ ᱠᱟᱱᱟ᱾ ᱛᱚ ᱱᱚᱝᱠᱟᱱᱟᱜ ᱟᱭᱢᱟ ᱟᱭᱢᱟ ᱞᱩᱵᱩᱜ ᱠᱚᱦᱚᱸ ᱢᱮᱱᱟᱜ ᱟᱠᱟᱫᱟ᱾ ᱛᱟᱨᱯᱚᱨ ᱚᱸᱰᱮ ᱵᱚᱱ ᱧᱮᱞ ᱫᱟᱲᱮᱭᱟᱜ ᱠᱟᱱᱟ ᱨᱚᱦᱚᱲ, ᱡᱤᱞ ᱵᱚᱱ ᱨᱚᱦᱚᱲ ᱮᱫᱟ, ᱦᱟᱹᱠᱩ ᱵᱚᱱ ᱨᱚᱦᱚᱲᱮᱫ ᱠᱚᱣᱟ, ᱡᱚ ᱵᱚᱱ ᱨᱚᱦᱚᱲ ᱮᱫᱟ, ᱟᱲᱟᱜ ᱨᱚᱦᱚᱲ ᱮᱢᱟᱱ ᱠᱚ᱾ ᱧᱩ ᱟᱱᱟᱜ ᱫᱩᱨᱤᱵᱽ ᱠᱚ, ᱪᱮᱫ ᱪᱮᱫ ᱧᱩ ᱟᱱᱟᱜ ᱫᱩᱨᱤᱵᱽ ᱠᱚᱵᱚᱱ ᱵᱮᱣᱦᱟᱨᱮᱫ ᱠᱟᱱᱟ᱾ ᱥᱟᱱᱛᱟᱲ ᱥᱟᱶᱛᱟ ᱨᱮᱫᱚ ᱟᱪᱟᱨ ᱵᱮᱣᱦᱟᱨ ᱠᱚᱨᱮ ᱧᱩ ᱡᱤᱱᱤᱥ ᱠᱚᱦᱚᱸ ᱢᱟᱹᱱ ᱞᱮᱠᱟ ᱛᱮᱠᱚ ᱮᱢᱟ ᱠᱚᱣᱟ᱾ ᱱᱚᱣᱟ ᱧᱩ ᱡᱤᱱᱤᱥ ᱠᱚᱫᱚ ᱞᱟᱛᱟᱨ ᱨᱮ ᱮᱢ ᱢᱮᱱᱟᱜᱼᱟ᱾ ᱯᱩᱸᱜᱤ, ᱱᱚᱣᱟ ᱫᱚ ᱫᱟᱨᱮ ᱨᱮᱱᱟᱜ ᱥᱟᱠᱟᱢ ᱛᱮᱠᱚ ᱵᱮᱱᱟᱣᱟ, ᱡᱟᱦᱟᱸ ᱫᱚ ᱫᱚᱠᱛᱟ ᱠᱚ ᱢᱮᱛᱟᱜ ᱠᱟᱱᱟ᱾ ᱱᱚᱣᱟ ᱫᱚᱠᱛᱟ ᱥᱟᱠᱟᱢ ᱠᱚᱫᱚ ᱨᱚᱦᱚᱲᱟ᱾ ᱱᱚᱣᱟ ᱫᱚ ᱟᱹᱰᱤ ᱞᱟᱹᱠ ᱟᱱᱟᱜ ᱠᱟᱱᱟ᱾ ᱱᱚᱣᱟ ᱫᱚᱠᱛᱟ ᱨᱚᱦᱚᱲ ᱥᱟᱠᱟᱢ ᱜᱩᱸᱰᱟᱹ ᱫᱚ ᱥᱟᱨᱡᱚᱢ, ᱛᱮᱨᱮᱞ ᱮᱢᱟᱱ ᱨᱚᱦᱚᱲ ᱥᱟᱠᱟᱢ ᱨᱮ ᱜᱩᱲᱭᱟᱹᱣ ᱠᱟᱛᱮᱫ ᱯᱩᱸᱜᱤ ᱠᱚ ᱵᱮᱱᱟᱣᱟ᱾ ᱱᱚᱣᱟ ᱯᱩᱸᱜᱤ ᱛᱮᱫᱚ ᱯᱮᱲᱟ ᱠᱚᱠᱚ ᱢᱟᱹᱱ ᱠᱚᱣᱟ᱾ ᱠᱚᱲᱟ ᱯᱮᱲᱟ ᱠᱚᱫᱚ ᱢᱟᱹᱱ ᱞᱮᱠᱟᱛᱮ ᱫᱚᱠᱛᱟ ᱟᱨ ᱥᱟᱨᱡᱚᱢ ᱥᱟᱠᱟᱢ ᱨᱚᱦᱚᱲᱟᱜ ᱠᱚ ᱩᱰᱩᱠ ᱟᱠᱚᱣᱟ᱾ ᱱᱚᱣᱟ ᱛᱮ ᱯᱩᱸᱜᱤ ᱵᱮᱱᱟᱣ ᱠᱟᱛᱮᱫ ᱥᱮᱸᱜᱮᱞ ᱠᱚ ᱫᱷᱚᱨᱟᱣᱟᱜ ᱛᱮᱠᱚ ᱧᱩᱭᱟ᱾ ᱤᱱᱟᱹ ᱯᱚᱨᱮ ᱢᱮᱱᱟᱜ ᱠᱟᱱᱟ ᱦᱟᱺᱰᱤ᱾ ᱥᱟᱱᱛᱟᱲ ᱥᱟᱶᱛᱟ ᱨᱮ ᱦᱟᱺᱰᱤ ᱨᱮᱱᱟᱜ ᱪᱚᱞᱚᱱ ᱫᱚ ᱥᱮᱫᱟᱭ ᱡᱩᱜᱽ ᱠᱷᱚᱱ ᱜᱮ ᱦᱮᱡ ᱟᱹᱜᱩ ᱟᱠᱟᱱᱟ᱾ ᱦᱚᱲ ᱠᱟᱛᱷᱟ ᱞᱮᱠᱟᱛᱮ ᱵᱟᱰᱟᱭᱚᱜᱼᱟ ᱵᱟᱝᱢᱟ ᱦᱟᱺᱰᱤ ᱫᱚ ᱢᱟᱨᱟᱝ ᱵᱩᱨᱩ ᱜᱮᱭ ᱥᱤᱨᱡᱚᱱ ᱚᱴᱚ ᱟᱠᱟᱫᱼᱟ ᱢᱟᱱᱣᱟ ᱠᱚ ᱛᱟᱞᱟᱨᱮ᱾ ᱱᱚᱣᱟ ᱫᱚ ᱢᱟᱱᱣᱟ ᱥᱤᱨᱡᱚᱱ ᱨᱮᱭᱟᱜ ᱦᱚᱸ ᱢᱤᱫ ᱨᱟᱱ ᱞᱮᱠᱟᱛᱮ ᱠᱚ ᱵᱮᱣᱦᱟᱨ ᱞᱮᱫᱟ᱾ ᱢᱟᱨᱟᱝ ᱵᱩᱨᱩ ᱫᱚ ᱟᱹᱜᱤᱞ ᱦᱟᱯᱲᱟᱢ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱫᱚ ᱱᱚᱣᱟ ᱦᱟᱺᱰᱤ ᱵᱚᱸᱜᱟ ᱠᱟᱛᱮᱫ ᱜᱮ ᱡᱩᱨᱤ ᱡᱚᱛᱟᱭ ᱵᱮᱱᱟᱣ ᱞᱮᱫ ᱠᱤᱱᱟ ᱟᱨ ᱢᱟᱹᱱᱢᱤ ᱥᱤᱨᱡᱚᱱ ᱨᱮᱱᱟᱜ ᱤᱛᱟᱹ ᱫᱚ ᱚᱱᱟ ᱨᱟᱹᱱᱩ ᱨᱟᱱ ᱨᱮᱜᱮᱭ ᱮᱨ ᱦᱚᱴᱚ ᱠᱤᱱ ᱛᱟᱦᱮᱸᱫ᱾ ᱱᱚᱣᱟ ᱦᱟᱺᱰᱤ ᱵᱮᱱᱟᱣ ᱫᱚ ᱟᱡ ᱜᱮᱭ ᱞᱟᱹᱭ ᱦᱚᱴᱚ ᱞᱮᱫ ᱠᱷᱟᱹᱛᱤᱨ ᱜᱮ ᱟᱡ ᱢᱟᱲᱟᱝ ᱛᱮᱠᱚ ᱪᱚᱰᱚᱨᱟᱭᱟ᱾ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱤᱠᱤᱱ ᱚᱱᱟ ᱦᱟᱺᱰᱤ ᱧᱩ ᱞᱟᱦᱟ ᱨᱮᱭ ᱞᱟᱹᱭ ᱦᱚᱴᱚᱣᱟᱫ ᱠᱤᱱ ᱛᱟᱦᱮᱸᱫ ᱡᱮ ᱢᱟᱲᱟᱝ ᱛᱮᱫᱚ ᱢᱟᱨᱟᱝ ᱵᱩᱨᱩ ᱪᱚᱰᱚᱨᱟᱭ ᱵᱤᱱ, ᱤᱱᱟᱹ ᱠᱟᱛᱮᱫ ᱚᱱᱟ ᱪᱚᱰᱚᱨ ᱥᱟᱨᱮᱡ ᱫᱚ ᱦᱟᱺᱰᱤ ᱧᱩᱭ ᱵᱤᱱ᱾ ᱚᱱᱟᱛᱮ ᱥᱟᱱᱛᱟᱲ ᱠᱚᱫᱚ ᱯᱟᱨᱟᱵᱽ ᱯᱩᱱᱤᱭᱟᱹ ᱵᱚᱸᱜᱟ ᱵᱩᱨᱩ ᱠᱚᱨᱮ ᱦᱟᱺᱰᱤ ᱫᱚᱠᱚ ᱞᱟᱦᱟᱛᱮ ᱢᱟᱨᱟᱝ ᱵᱩᱨᱩ ᱠᱚ ᱪᱚᱰᱚᱨᱟᱭᱟ, ᱤᱱᱟᱹ ᱛᱟᱭᱚᱢ ᱜᱚᱡ ᱜᱩᱨ ᱟᱠᱟᱱ ᱟᱹᱜᱤᱞ ᱦᱟᱯᱲᱟᱢ ᱠᱚ ᱟᱨ ᱥᱟᱨᱮᱡ ᱛᱮᱫ ᱫᱚᱠᱚ ᱧᱩ ᱦᱟᱹᱴᱤᱧ ᱡᱚᱝᱟ᱾ ᱚᱱᱟᱛᱮ ᱱᱚᱣᱟ ᱫᱚ ᱥᱟᱱᱛᱟᱲ ᱠᱚᱣᱟᱜ ᱟᱹᱰᱤ ᱢᱟᱹᱱ ᱟᱱᱟᱜ ᱧᱩ ᱡᱤᱱᱤᱥ ᱠᱟᱱ ᱜᱮᱭᱟ᱾ ᱦᱟᱺᱰᱤ ᱵᱟᱵᱚᱫ ᱥᱟᱶᱦᱮᱫᱤᱭᱟᱹ ᱟᱨ ᱚᱱᱚᱞᱤᱭᱟᱹ ᱥᱟᱞᱤᱢ ᱥᱚᱨᱮᱱ ᱫᱚᱭ ᱞᱟᱹᱭ ᱟᱠᱟᱫᱟ, आदिवासी समाज में हांडी का प्रचलन पिल्चू हड़ाम पिल्चू बुढ़ी के समय से प्रारंभ हुआ है। ये धार्मिक अनुष्ठान में पूर्वजों का अर्पण करने के रिवाज हो और बचा हुआ हांडी को प्रसाद स्वरूप ग्रहण किया जाता है। ᱢᱮᱱᱫᱚ ᱱᱚᱰᱮᱭ ᱞᱟᱹᱭ ᱦᱚᱪᱚᱭᱮᱫ ᱠᱟᱱᱟ, ᱟᱹᱫᱤᱵᱟᱹᱥᱤ ᱥᱚᱢᱟᱡᱽ ᱢᱮᱱᱫᱚ ᱥᱟᱱᱛᱟᱲ ᱥᱟᱶᱛᱟ ᱨᱮᱫᱚ ᱦᱟᱺᱰᱤ ᱨᱮᱱᱟᱜ ᱪᱚᱞᱚᱱ ᱯᱤᱞᱪᱩ ᱦᱟᱲᱟᱢ ᱯᱤᱞᱪᱩ ᱵᱩᱰᱷᱤᱭᱟᱜ ᱚᱵᱚᱛᱟᱨ ᱠᱷᱚᱱ ᱜᱮ ᱮᱛᱚᱦᱚᱵ ᱟᱠᱟᱱᱟ᱾ ᱱᱚᱣᱟ ᱫᱚ ᱫᱷᱚᱨᱚᱢ ᱠᱟᱹᱢᱤ ᱨᱮ ᱦᱟᱯᱲᱟᱢ ᱠᱚ ᱪᱚᱰᱚᱨ ᱨᱮᱭᱟᱜ ᱞᱮᱠ ᱢᱮᱱᱟᱜ ᱟᱠᱟᱫᱼᱟ ᱟᱨ ᱥᱟᱨᱮᱡᱟᱜ ᱫᱚ ᱠᱚ ᱧᱩ ᱦᱟᱯᱟᱴᱤᱧᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱱᱚᱣᱟ ᱛᱮᱫᱚ ᱥᱟᱱᱛᱟᱲ ᱠᱚᱭᱤᱡ ᱵᱚᱸᱜᱟ ᱢᱟᱨᱟᱝ ᱵᱩᱨᱩ ᱠᱚ ᱢᱟᱹᱱ ᱢᱟᱱᱚᱛᱮᱭᱟ᱾ ᱥᱟᱶᱛᱮ ᱦᱟᱯᱲᱟᱢ ᱠᱚᱫᱚ ᱪᱚᱰᱚᱨ ᱟᱠᱚᱣᱟ ᱵᱷᱤᱛᱟᱹᱨ ᱨᱮ ᱟᱨ ᱛᱟᱠᱚ ᱦᱚᱸᱠᱚ ᱧᱩ ᱦᱟᱯᱟᱴᱤᱧᱟ᱾ ᱦᱟᱺᱰᱤ ᱫᱚ ᱪᱟᱣᱞᱮ ᱟᱨ ᱨᱟᱹᱱᱩ ᱛᱮᱠᱚ ᱵᱮᱱᱟᱣᱟ᱾ ᱪᱟᱣᱞᱮ ᱫᱚᱠᱚ ᱟᱸᱡᱮᱫ ᱫᱟᱠᱟᱭ ᱛᱮ ᱡᱟᱹᱴᱤ ᱨᱮᱠᱚ ᱛᱟᱥᱮᱭᱟ ᱟᱨ ᱠᱚ ᱞᱟᱲᱮᱡ ᱚᱪᱚᱭᱟ᱾ ᱚᱱᱟ ᱫᱟᱠᱟ ᱨᱮ ᱨᱟᱹᱱᱩ ᱠᱚ ᱢᱮᱥᱟᱭᱟ ᱟᱨ ᱴᱩᱠᱩᱡ ᱨᱮᱠᱚ ᱦᱟᱨᱟ ᱟᱨ ᱠᱚ ᱮᱥᱮᱫ ᱫᱚᱦᱚ ᱠᱟᱜᱼᱟ᱾ ᱯᱟᱛᱲᱟ ᱵᱟᱝᱠᱷᱟᱱ ᱛᱷᱟᱹᱨᱤ ᱠᱚᱛᱮ᱾ ᱯᱮ ᱵᱟᱝᱠᱷᱟᱱ ᱢᱚᱬᱮ ᱢᱟᱦᱟ ᱫᱤᱱ ᱨᱮ ᱚᱱᱟ ᱦᱟᱺᱰᱤ ᱫᱚ ᱤᱥᱤᱱᱚᱜᱼᱟ, ᱟᱫᱚ ᱠᱚ ᱧᱩᱭᱟ᱾ ᱦᱟᱺᱰᱤ ᱫᱚ ᱵᱟᱨ ᱞᱮᱠᱟ ᱵᱮᱱᱟᱣ ᱠᱟᱛᱮ ᱠᱚ ᱧᱩᱭᱟ᱾ ᱢᱤᱫᱴᱟᱝ ᱫᱚ ᱫᱚᱥᱟᱨ ᱫᱚ ᱵᱚᱰᱚᱡ ᱠᱟᱛᱮ, ᱢᱤᱫᱴᱟᱝ ᱛᱟᱝ ᱠᱟᱛᱮ, ᱢᱤᱫᱴᱟᱝ ᱫᱚ ᱵᱚᱰᱚᱡ ᱠᱟᱛᱮ᱾ ᱦᱟᱺᱰᱤ ᱫᱚ ᱪᱟᱣᱞᱮ ᱨᱮᱠᱚ ᱵᱚᱰᱚᱡᱟ, ᱪᱟᱞᱟ ᱨᱮᱠᱚ ᱵᱚᱰᱚᱡᱟ᱾ ᱱᱚᱣᱟ ᱫᱚ ᱞᱚᱯᱷᱚᱨ ᱜᱮᱭᱟ᱾ ᱦᱟᱺᱰᱤ ᱨᱮᱫᱚ ᱱᱤᱥᱟᱹ ᱨᱮᱭᱟᱜ ᱜᱩᱱ ᱢᱮᱱᱟᱜ ᱟᱱᱟ᱾ ᱱᱚᱣᱟ ᱫᱚ ᱨᱟᱱ ᱨᱮᱱᱟᱜ ᱦᱚᱸᱭ ᱠᱟᱹᱢᱤᱭᱟ᱾ ᱨᱟᱱ ᱞᱮᱠᱟᱜᱮᱢ ᱵᱮᱣᱦᱟᱨ ᱠᱷᱟᱱ ᱨᱟᱱ ᱨᱮᱱᱟᱜ ᱮ ᱠᱟᱹᱢᱤᱭᱟ, ᱟᱨ ᱱᱤᱭᱟᱹ ᱞᱟᱹᱜᱤᱫ ᱮᱢ ᱵᱮᱣᱦᱟᱨ ᱠᱷᱟᱱ ᱱᱤᱥᱟᱹᱜ ᱟᱢ᱾ ᱤᱱᱟᱹ ᱯᱚᱨᱮ ᱦᱤᱡᱩᱜ ᱠᱟᱱᱟ ᱯᱟᱹᱣᱨᱟᱹ ᱨᱮᱱᱟᱜ ᱠᱟᱛᱷᱟ᱾ ᱯᱟᱹᱣᱨᱟᱹ ᱱᱚᱣᱟ ᱫᱚ ᱠᱟᱹᱢᱤ ᱞᱟᱜᱟᱜ ᱦᱚᱲ ᱠᱚ ᱡᱟᱹᱥᱛᱤ ᱠᱚ ᱧᱩᱭᱟ᱾ ᱱᱚᱣᱟ ᱧᱩ ᱞᱮᱠᱷᱟᱱ ᱱᱚᱣᱟ ᱨᱮᱭᱟᱜ ᱱᱤᱥᱟᱹ ᱛᱮᱜᱮ ᱞᱟᱸᱜᱟ ᱠᱚ ᱫᱮᱭᱟᱭᱟ᱾ ᱵᱟᱝ ᱠᱟᱹᱢᱤ ᱞᱟᱸᱜᱟ ᱦᱚᱲ ᱦᱚᱸ ᱠᱚ ᱧᱩᱭ ᱜᱮᱭᱟ᱾ ᱱᱚᱣᱟ ᱫᱚ ᱱᱤᱥᱟᱹ ᱡᱤᱱᱤᱥ ᱠᱟᱱᱟ᱾ ᱡᱟᱹᱥᱛᱤ ᱧᱩ ᱞᱮᱠᱷᱟᱱ ᱫᱤᱥᱟᱹ ᱟᱫᱚᱜᱼᱟ᱾ ᱱᱚᱣᱟ ᱦᱚᱸ ᱨᱟᱱ ᱞᱮᱠᱟ ᱛᱮᱠᱚ ᱵᱮᱣᱦᱟᱨ ᱜᱮᱭᱟ᱾ ᱯᱟᱹᱣᱨᱟᱹ ᱫᱚ ᱢᱟᱛᱠᱚᱢ, ᱜᱩᱲ ᱟᱨ ᱨᱟᱹᱱᱩ ᱛᱮᱠᱚ ᱵᱮᱱᱟᱣᱟ᱾ ᱢᱟᱛᱠᱚᱢ, ᱜᱩᱲ ᱟᱨ ᱨᱟᱹᱱᱩ ᱴᱩᱠᱩᱡ ᱨᱮᱠᱚ ᱪᱟᱣᱟ ᱯᱮ ᱢᱟᱦᱟ ᱦᱩᱭ ᱞᱮᱱᱠᱷᱟᱱ ᱫᱷᱟᱯ ᱠᱟᱛᱮ ᱯᱟᱹᱣᱨᱟᱹ ᱠᱚ ᱵᱮᱱᱟᱣᱟ᱾ ᱪᱟᱣᱞᱮ, ᱡᱚ ᱮᱢᱟᱱ ᱨᱮᱱᱟᱜ ᱦᱚᱸ ᱯᱟᱹᱣᱨᱟᱹ ᱠᱚ ᱵᱮᱱᱟᱣᱟ᱾ ᱛᱟᱨᱯᱚᱨᱮ ᱦᱚᱨᱚᱜ ᱵᱟᱸᱫᱮ᱾ ᱛᱚ ᱡᱟᱭᱦᱳᱠ, ᱱᱚᱰᱮ ᱜᱮ ᱢᱩᱪᱟᱹᱫ ᱦᱟᱛᱟᱲᱚᱜ ᱠᱟᱱᱟ᱾ ᱱᱚᱣᱟ ᱵᱟᱹᱠᱤ ᱫᱚ ᱦᱚᱨᱚᱜ ᱵᱟᱸᱫᱮ ᱫᱚ ᱯᱚᱨᱮᱨ ᱯᱟᱨᱴ ᱠᱷᱚᱱᱟᱜ ᱵᱚᱱ ᱵᱟᱰᱟᱭᱟ᱾ ᱛᱚ ᱱᱚᱜᱼᱚᱭ ᱡᱮ ᱡᱟᱦᱟᱸ ᱱᱚᱰᱮ ᱱᱤᱛ ᱫᱷᱟᱹᱨᱤᱡ ᱵᱚᱱ ᱯᱟᱲᱦᱟᱣ ᱠᱮᱫᱟ, ᱯᱟᱹᱣᱨᱟᱹ ᱦᱟᱺᱰᱤ ᱱᱚᱰᱮ ᱢᱩᱪᱟᱹᱫ ᱫᱷᱟᱹᱨᱤᱡ ᱜᱮ, ᱡᱮ ᱱᱚᱣᱟ ᱫᱚ ᱢᱤᱫᱴᱟᱝ ᱟᱵᱚ ᱡᱩᱫᱤ ᱵᱚᱱ ᱧᱮᱞᱟ, ᱡᱟᱦᱟᱸᱭ ᱯᱟᱹᱴᱷᱩᱣᱟᱹ ᱠᱚ ᱱᱚᱣᱟ ᱫᱚ ᱮᱛᱷᱱᱳᱞᱚᱡᱤ ᱤᱫᱤ ᱠᱟᱛᱮ ᱱᱚᱣᱟ ᱡᱟᱦᱟᱸ ᱴᱚᱯᱤᱠ ᱠᱟᱱᱟ, ᱢᱮᱱᱫᱚ ᱮᱛᱷᱱᱳᱞᱚᱡᱤ, ᱠᱤᱱᱛᱩ ᱥᱟᱱᱛᱟᱲᱟᱜ ᱡᱚᱠᱷᱚᱱ ᱱᱮᱴ ᱥᱮᱴ ᱨᱮ ᱡᱟᱦᱟᱸ ᱥᱤᱞᱮᱵᱟᱥ ᱢᱮᱱᱟᱜ ᱟᱠᱟᱫᱟ ᱮᱛᱷᱱᱳᱞᱚᱡᱤ ᱯᱮᱯᱟᱨ ᱫᱚ, ᱱᱚᱰᱮ ᱞᱮᱠᱟᱛᱮ ᱟᱨᱚ ᱮᱴᱟᱜ ᱮᱴᱟᱜ ᱡᱟᱹᱛᱤ ᱠᱚ ᱡᱟᱦᱟᱸᱭ ᱢᱮᱱᱟᱜ ᱟᱠᱟᱫ ᱠᱚᱣᱟ, ᱢᱮᱱᱫᱚ ᱢᱩᱱᱰᱟᱹ, ᱦᱳ, ᱵᱷᱤᱞ, ᱠᱷᱟᱲᱤᱭᱟ, ᱵᱷᱩᱢᱤᱡᱽ, ᱯᱟᱦᱟᱲᱤᱭᱟᱹ, ᱟᱹᱰᱤ ᱟᱭᱢᱟ ᱡᱟᱦᱟᱸ ᱢᱮᱱᱟᱜ ᱠᱚᱣᱟ, ᱢᱮᱱᱫᱚ 11ᱴᱤ ᱡᱟᱦᱟᱸ ᱡᱟᱹᱛᱤ ᱠᱚᱣᱟᱜ ᱠᱟᱛᱷᱟ ᱢᱮᱱᱟᱜ ᱟᱠᱟᱫᱟ, ᱚᱱᱠᱟ ᱞᱮᱠᱟᱜᱮ ᱩᱱᱠᱩᱣᱟᱜ ᱡᱟᱦᱟᱸ ᱡᱟᱹᱛᱤᱜᱚᱛᱚ ᱵᱳᱭᱥᱤᱥᱴᱚ ᱥᱮ ᱩᱱᱠᱩ ᱤᱫᱤ ᱠᱟᱛᱮ ᱩᱯᱨᱩᱢ ᱠᱚ ᱵᱟᱰᱟᱭ ᱦᱩᱭᱩᱜ ᱛᱟᱵᱚᱱᱟ᱾ ᱴᱷᱤᱠ ᱚᱱᱠᱟ ᱜᱮ ᱱᱚᱣᱟ ᱱᱚᱰᱮ ᱫᱚ ᱠᱤᱱᱛᱩ ᱛᱮᱦᱮᱧ ᱫᱚ ᱥᱟᱱᱛᱟᱲᱟᱜ ᱵᱚᱱ ᱯᱟᱲᱦᱟᱜ ᱠᱟᱱᱟ ᱞᱟᱠᱪᱟᱨ, ᱟᱨ ᱩᱱᱠᱩᱣᱟᱜ ᱡᱟᱦᱟᱸ ᱞᱮᱠᱟᱱᱟᱜ ᱡᱤᱱᱤᱥ ᱠᱚᱵᱚᱱ ᱵᱟᱰᱟᱭ ᱫᱟᱲᱮᱭᱟᱜ ᱠᱟᱱᱟ, ᱱᱟᱣᱟ ᱡᱟᱦᱟᱸᱭ ᱠᱚ ᱵᱟᱝᱯᱮ ᱵᱟᱰᱟᱭ ᱠᱟᱫᱟ ᱥᱮ ᱵᱟᱝᱯᱮ ᱯᱟᱲᱦᱟᱣ ᱠᱟᱱᱟ, ᱛᱚ ᱱᱚᱰᱮ ᱱᱚᱣᱟ ᱵᱷᱤᱰᱤᱭᱳ ᱛᱟᱞᱟᱛᱮ ᱟᱹᱰᱤ ᱞᱮᱠᱟᱱᱟᱜ ᱤᱱᱯᱷᱚᱨᱢᱮᱴᱤᱵᱷ ᱛᱚᱛᱛᱷᱚ ᱥᱮ ᱤᱭᱟᱹ ᱯᱮ ᱵᱟᱰᱟᱭ ᱫᱟᱲᱮᱭᱟᱜᱼᱟ᱾ ᱛᱚ ᱮᱛᱷᱱᱳᱞᱚᱡᱤ ᱴᱚᱯᱤᱠ ᱪᱮᱛᱟᱱ ᱨᱮ ᱱᱚᱣᱟ ᱵᱷᱤᱰᱤᱭᱳ ᱫᱚ ᱵᱮᱱᱟᱜ ᱠᱟᱱᱟ᱾ ᱛᱚ ᱚᱱᱟ ᱞᱮᱠᱟᱛᱮ ᱱᱚᱣᱟ ᱵᱷᱤᱰᱤᱭᱳ ᱟᱹᱰᱤ ᱡᱟᱹᱥᱛᱤ ᱢᱟᱨᱟᱝ ᱚᱜ ᱠᱟᱱ ᱠᱷᱟᱹᱛᱤᱨ ᱛᱮ ᱱᱚᱣᱟ ᱟᱨᱚ ᱯᱚᱨᱚᱵᱚᱨᱛᱤ ᱠᱷᱮᱛᱨᱮ ᱱᱚᱣᱟ ᱨᱮᱱᱟᱜ ᱡᱟᱦᱟᱸ ᱯᱚᱨᱮᱨ ᱯᱟᱨᱴ ᱫᱚ ᱠᱤᱱᱛᱩ ᱵᱚᱱ ᱜᱟᱞᱢᱟᱨᱟᱣᱟ᱾ ᱛᱚ ᱢᱟ ᱮᱱᱠᱷᱟᱱ ᱡᱟᱦᱟᱸᱭ ᱯᱟᱹᱴᱷᱩᱣᱟᱹ ᱠᱚ ᱱᱚᱣᱟ ᱵᱷᱤᱰᱤᱭᱳ ᱯᱮ ᱧᱮᱞᱮᱫ ᱠᱟᱱ ᱛᱟᱵᱚᱱᱟ, ᱧᱮᱞ ᱛᱟᱵᱚᱱ ᱯᱮ, ᱚᱱᱟ ᱥᱟᱶᱛᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱟᱦᱟᱸᱭ ᱯᱮ ᱱᱚᱣᱟ ᱪᱮᱱᱮᱞ ᱨᱮᱱ ᱱᱟᱣᱟ ᱠᱟᱱᱟ ᱯᱮ, ᱩᱱᱠᱩ ᱫᱚ ᱡᱟᱹᱨᱩᱲ ᱯᱮ ᱥᱟᱵᱥᱠᱨᱟᱭᱤᱵᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ᱾